ᱛᱮᱦᱮᱧ ᱦᱚᱸ ᱥᱮᱛᱟᱜ ᱵᱮᱲᱟ ᱞᱟᱭᱤᱵᱷ ᱨᱮ ᱦᱮᱡ ᱦᱩᱭᱱᱟ᱾ ᱟᱨ ᱛᱮᱦᱮᱧ ᱫᱚ ᱛᱷᱚᱲᱟ ᱜᱟᱱ ᱵᱤᱞᱚᱢ ᱧᱚᱜ ᱮᱱᱟ ᱵᱚᱞᱮ᱾ ᱟᱨᱮ ᱵᱟᱵᱟ ᱨᱮ᱾ ᱞᱟᱭᱤᱵᱷ᱾ ᱪᱮᱫ ᱞᱮᱠᱟ ᱪᱷᱚᱵᱤ ᱫᱚ ᱦᱤᱡᱩᱜ ᱠᱟᱱᱟ? ᱡᱩᱫᱟᱹ ᱜᱮ ᱧᱮᱞᱚᱜ ᱠᱟᱱ ᱜᱮᱭᱟ᱾ ᱚᱠᱟᱛᱮ ᱥᱮᱛᱟᱜ ᱥᱮᱛᱟᱜ? ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱨᱟ ᱥᱟᱨᱟ ᱡᱚᱦᱟᱨ᱾ ᱦᱟᱹᱱᱤ ᱜᱚ ᱡᱟᱶᱟᱭ, ᱥᱮᱛᱟᱜ ᱡᱚᱦᱟᱨ ᱜᱮ ᱫᱟᱫᱟ, ᱡᱚᱦᱟᱨ ᱜᱮ᱾ ᱟᱨ ᱰᱤᱯᱤ ᱠᱚ ᱧᱩᱛᱩᱢ ᱠᱚᱫᱚ ᱟᱹᱰᱤ ᱩᱥᱟᱹᱨᱟ ᱩᱥᱟᱹᱨᱟᱢ ᱯᱟᱞᱴᱟᱣᱮᱫ ᱠᱟᱱ ᱫᱚ᱾ ᱥᱚᱢᱚᱭ ᱯᱟᱞᱴᱟᱜ ᱠᱟᱱ ᱛᱟᱦᱮᱱᱟ ᱛᱚ, ᱧᱩᱛᱩᱢ ᱦᱚᱸᱢ ᱯᱟᱞᱴᱟᱣ ᱜᱚᱫ ᱫᱟ ᱥᱮ ᱪᱮᱫ? ᱦᱮᱸ᱾ ᱟᱨ ᱥᱟᱹᱜᱩᱱ ᱥᱮᱛᱟᱜ ᱵᱚᱭᱦᱟ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱜᱚᱫ ᱛᱟᱞᱟᱝ ᱢᱮ᱾ ᱟᱨ ᱥᱟᱱᱟᱢ ᱠᱚᱜᱮ ᱥᱟᱹᱜᱩᱱ ᱥᱮᱛᱟᱜ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱚᱠᱟ ᱥᱮᱫ ᱛᱟᱵ ᱠᱟᱱᱟ, ᱧᱮᱞ ᱢᱮ ᱚᱸᱰᱮ ᱫᱚ᱾ ᱤᱧ ᱚᱠᱟᱨᱮ ᱧᱮᱞ ᱧᱟᱢᱚᱜ ᱠᱟᱱ ᱜᱮᱭᱟ᱾ ᱢᱟ, ᱢᱟ, ᱢᱟ᱾ ᱢᱟ᱾ ᱦᱩᱭᱱᱟ᱾ Sweet Venice to hello, DP comment किया है। ᱪᱮᱫ ᱞᱮᱠᱟ, ᱚᱠᱟ ᱴᱷᱮᱱ ᱫᱚᱦᱚ ᱠᱮᱫᱟ? ᱱᱚᱰᱮᱧ ᱫᱚᱦᱚ ᱞᱮᱫᱟ ᱱᱚᱰᱮ᱾ ᱟᱪᱪᱷᱟ, ᱥᱟᱜᱮᱱ ᱵᱚᱭᱦᱟ ᱠᱚᱢᱮᱱᱴ ᱫᱟ, ᱪᱤᱠᱟ ᱱᱤᱭᱚ ᱱᱮ, ᱪᱤᱠᱟ ᱱᱮ ᱟᱱᱛᱮ ᱪᱮᱧᱡᱽ ᱠᱟᱱᱟ, ᱪᱮᱧᱡᱽ ᱦᱩᱭᱩᱜ ᱡᱟᱹᱨᱩᱨᱤ ᱜᱮᱭᱟ ᱫᱟᱫᱟ᱾ ᱦᱳᱭ, ᱡᱟᱹᱨᱩᱨᱤ ᱜᱮᱭᱟ, ᱯᱨᱟᱭᱵᱷᱮᱥᱤ ᱢᱮᱱᱟᱜᱼᱟ ᱥᱮ ᱪᱮᱫ ᱟᱹᱰᱤ ᱢᱟᱨᱟᱝ ᱛᱮ, ᱚᱱᱟᱛᱮ ᱟᱹᱰᱤ ᱡᱟᱹᱨᱩᱨᱤ ᱜᱮᱭᱟ᱾ ᱦᱟᱨᱤ ᱵᱟᱨᱤ ᱤᱭᱟᱹᱭᱟ, ᱦᱟᱨᱤ ᱵᱟᱨᱤ, ᱦᱟᱨᱤ ᱨᱟᱵᱟᱨᱤ, ᱦᱟᱨᱤ ᱨᱟᱵᱟᱨᱤ, ᱦᱟᱨᱤ᱾ जय माता दी, हरी रबारी। लाइव में आने के लिए बहुत बहुत शुक्रिया। ᱟᱨ ᱥᱟᱱᱟᱢ ᱠᱚᱜᱮ ᱥᱟᱹᱜᱩᱱ ᱥᱮᱛᱟᱜ, ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱠᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ, ᱟᱨ ᱪᱮᱫ ᱠᱚᱯᱮ ᱪᱤᱠᱟᱹᱭᱮᱫ ᱠᱟᱱ ᱛᱟᱵᱚᱱᱟ, ᱠᱚᱢᱮᱱᱴ ᱞᱟᱹᱭ ᱜᱚᱫ ᱛᱟᱵᱚᱱ ᱯᱮ᱾ ᱫᱩᱲᱩᱵ ᱠᱟᱱᱟᱭ ᱧᱮᱞᱮ ᱟᱹᱰᱤ ᱥᱟᱺᱜᱤᱧ ᱨᱮ᱾ ᱟᱨ ᱱᱩᱭ ᱫᱚ ᱚᱞ ᱪᱤᱠᱤ ᱵᱚᱭᱦᱟ ᱚᱠᱚᱭᱴᱟᱜ ᱠᱟᱱᱟᱭ? ᱡᱚᱦᱟᱨ ᱜᱮ᱾ आप कहाँ से? अच्छा, हरी जी कमेंट किया है, आप कहाँ से हो? कहाँ से हो? कहाँ से हो? तो मैं वेस्ट बंगाल से हूँ। और आप कहाँ से कमेंट किया है, जरूर बताइएगा कमेंट में। ᱟᱪᱪᱷᱟ, ᱥᱟᱜᱮᱱ ᱵᱚᱭᱦᱟ ᱠᱚᱢᱮᱱᱴ ᱫᱟ, ᱢᱟᱥᱮ ᱦᱤᱞᱤ ᱫᱟᱫᱟ ᱭᱟ ᱧᱩᱛᱩᱢ ᱠᱩᱞᱤᱭᱮ ᱥᱮ ᱢᱚᱡᱽ ᱜᱮᱭᱟ ᱥᱮ ᱵᱟᱝ? ᱫᱟᱫᱟᱣᱟᱜ ᱧᱩᱛᱩᱢ ᱠᱩᱞᱤᱭᱮᱢ ᱥᱮ, ᱠᱩᱞᱤᱭᱮᱭᱟ ᱥᱮ ᱢᱚᱡᱽ ᱜᱮᱭᱟ ᱥᱮ ᱵᱟᱝ? ᱚ, ᱵᱚᱞᱮ ᱟᱢ ᱡᱮᱴᱟ ᱧᱩᱛᱩᱢ ᱫᱚᱦᱚ ᱠᱟᱜ, ᱚᱱᱟᱴᱟᱜ ᱧᱩᱛᱩᱢᱤᱧ ᱠᱩᱞᱤᱭᱮᱭᱟ ᱥᱮ ᱪᱮᱫ? ᱦᱮᱸ, ᱱᱤᱭᱟᱹ ᱫᱷᱟᱣ ᱫᱚ ᱧᱩᱛᱩᱢ ᱵᱟᱨ ᱡᱩᱫᱟᱹ ᱜᱮᱭᱟ ᱛᱚ᱾ ᱧᱩᱛᱩᱢᱮ ᱫᱚᱦᱚ ᱠᱟᱫᱟ ᱱᱤᱭᱟᱹ ᱫᱷᱟᱣ ᱫᱚ ᱦᱟᱹᱱᱤ ᱜᱚ ᱡᱟᱶᱟᱭ᱾ ᱦᱟᱹᱱᱤ ᱜᱚ ᱡᱟᱶᱟᱭ᱾ ᱦᱮᱸ, ᱟᱹᱰᱤ ᱱᱟᱯᱟᱭ ᱧᱩᱛᱩᱢ ᱫᱚ, ᱠᱳᱱᱳ ᱤᱭᱟᱹ ᱫᱚ ᱵᱟᱹᱱᱩᱜᱼᱟ, ᱧᱩᱛᱩᱢ ᱛᱮ ᱟᱨᱚ ᱱᱟᱯᱟᱭ ᱱᱟᱯᱟᱭ ᱪᱚᱲᱚᱢ᱾ ᱧᱩᱛᱩᱢ ᱥᱮᱸᱫᱽᱨᱟᱭ ᱛᱟᱢ, ᱟᱨᱚ ᱱᱟᱯᱟᱭ ᱱᱟᱯᱟᱭ ᱧᱩᱛᱩᱢ ᱫᱚᱦᱚᱭ ᱛᱟᱢ᱾ ᱟᱫᱚ ᱟᱨᱚ ᱱᱟᱯᱟᱭ ᱱᱟᱯᱟᱭ ᱧᱩᱛᱩᱢ ᱫᱚᱦᱚᱭ ᱢᱮ᱾ ᱱᱟᱯᱟᱭ ᱱᱟᱯᱟᱭ ᱧᱩᱛᱩᱢ ᱫᱚᱦᱚᱭ ᱛᱟᱢ, ᱥᱮᱸᱫᱽᱨᱟᱭ ᱛᱟᱢ, ᱱᱟᱯᱟᱭ ᱱᱟᱯᱟᱭ ᱧᱩᱛᱩᱢ ᱫᱚᱦᱚᱭ ᱢᱮ᱾ हाँ, हरी रविज कमेंट किया है गुजरात से, thank you Gujarat से आने के लिए। अरे बाप रे, हिंदी में इतना बड़ा कमेंट। सॉरी मनोज कुमार बिंद। ᱮᱭ! हाय, हाय। मनोज कुमार बिंद कमेंट किया है, आप कहाँ से? हम लोग वेस्ट बंगाल से है। और आप कहाँ से कमेंट किया है, कमेंट में बताइए। और कैसे हो आप लोग, कमेंट में ज़रूर बताइएगा। ᱟᱪᱪᱷᱟ, ᱥᱟᱜᱮᱱ ᱵᱚᱭᱦᱟ ᱠᱚᱢᱮᱱᱴ ᱠᱮᱫᱟ, thank you so much ᱫᱟᱫᱟ᱾ ᱦᱮᱸ, ᱟᱭᱢᱟ ᱟᱭᱢᱟ ᱥᱟᱨᱦᱟᱣ ᱵᱚᱭᱦᱟ᱾ ᱟᱨ ᱧᱩᱛᱩᱢ ᱫᱚ ᱱᱟᱯᱟᱭ ᱱᱟᱯᱟᱭ ᱥᱮᱸᱫᱽᱨᱟ ᱧᱟᱢᱮᱫ ᱠᱟᱱ ᱛᱟᱵᱚᱱᱟ᱾ ᱟᱨ ᱟᱵᱟᱨ ᱟᱹᱞᱤᱧ ᱚᱱᱠᱟ ᱜᱮ ᱡᱟᱦᱟᱱᱟᱜ ᱧᱩᱛᱩᱢ, ᱜᱤᱫᱽᱨᱟᱹ ᱠᱚᱣᱟᱜ ᱧᱩᱛᱩᱢ ᱡᱩᱫᱤ ᱦᱩᱭ ᱞᱮᱱᱠᱷᱟᱱ, ᱡᱟᱦᱟᱸ ᱛᱤᱥ ᱦᱟᱸᱜ ᱞᱤᱧ ᱢᱮᱛᱟᱢᱟ ᱡᱮ ᱱᱟᱯᱟᱭ ᱧᱚᱜ ᱢᱤᱫᱴᱮᱱ ᱧᱩᱛᱩᱢ ᱥᱮᱸᱫᱽᱨᱟ ᱟᱹᱞᱤᱧ ᱢᱮ᱾ जफर खान, आप कहाँ से हो भैया जी? हम लोग वेस्ट बंगाल से हैं। और आप कैसे हैं जफर जी? और कहाँ से कमेंट किया है, कमेंट में ज़रूर बताइएगा। ᱟᱪᱪᱷᱟ, ᱥᱟᱜᱮᱱ ᱵᱚᱭᱦᱟ ᱠᱚᱢᱮᱱᱴ ᱠᱟᱫᱟ, ᱛᱚᱵᱮ ᱦᱤᱞᱤ ᱪᱮᱫ ᱠᱚ ᱪᱤᱠᱟ ᱦᱩᱭᱩᱜ ᱠᱟᱱᱟ? ᱱᱤᱛᱚᱝ ᱫᱚ ᱪᱟᱞᱟᱣ ᱮᱱᱟ, ᱢᱮᱨᱚᱢᱮ ᱛᱚᱞᱮ ᱠᱟᱱᱟ, ᱟᱹᱣᱨᱤ ᱦᱤᱡᱩᱜᱼᱟ᱾ ᱦᱮᱡ ᱞᱮᱱ ᱜᱮ ᱟᱫᱚ ᱦᱟᱸᱜ ᱤᱧ ᱞᱟᱹᱭᱟ᱾ ᱟᱪᱪᱷᱟ, ᱢᱚᱱᱳᱡᱽ ᱠᱩᱢᱟᱨ ᱵᱤᱱᱫ, भैया साहस, हम यूपी से। मनोज कुमार जी, आप थोड़े इंग्लिश में कमेंट कीजिए, क्योंकि हिंदी पढ़ने में थोड़ा सा दिक्कत होती है। बोल सकता हूँ, समझ सकता हूँ, लेकिन पढ़ने में थोड़ा दिक्कत होती है। इंग्लिश में कमेंट कीजिए, तो आपका कमेंट रिप्लाई देने में मुझे आसान होगा। जफर खान, यूपी से, thank you, UP से लाइव में आने के लिए बहुत बहुत धन्यवाद ᱡᱟᱯᱷᱚᱨ ᱠᱷᱟᱱ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱮ ᱵᱟᱹᱵᱩ! ᱵᱟᱹᱵᱩ! ᱩᱱᱤ ᱫᱟᱹᱲ ᱠᱮᱫᱟᱭ᱾ ᱧᱮᱞ ᱢᱮ᱾ ᱟᱨ ᱥᱟᱜᱮᱱ ᱠᱚ ᱢᱮᱱᱫᱟ, "ᱪᱮᱫ ᱠᱚᱢ ᱪᱤᱠᱟᱭᱫᱟ? ᱪᱮᱫ ᱠᱚ ᱪᱤᱠᱟ ᱦᱩᱭᱩᱜ ᱠᱟᱱᱟ?" ᱵᱟᱢ ᱫᱤᱥᱟᱹᱭᱤᱧ ᱠᱟᱱᱟ, ᱟᱨ ᱛᱮᱦᱮᱧ ᱮᱢ ᱫᱤᱥᱟᱹᱭᱤᱧ ᱠᱟᱱᱟ, ᱠᱩᱞᱤᱭᱤᱧ ᱠᱟᱱᱟ, "ᱪᱮᱫ ᱠᱚᱢ ᱪᱤᱠᱟᱭᱫᱟ?" यूपी से लाइव में आने के लिए बहुत बहुत धन्यवाद। ᱟᱵᱟᱨ ᱪᱤᱠᱟᱹᱜ ᱠᱟᱱᱟ? ᱟᱢ ᱱᱩᱭ ᱢᱟ ᱱᱚᱰᱮ ᱦᱮᱡ ᱞᱮᱱ ᱠᱷᱟᱡ ᱜᱮ ᱪᱤᱠᱟ ᱵᱟᱲᱟᱭ ᱪᱚ᱾ ᱟᱪᱪᱷᱟ, ᱥᱟᱜᱮᱱ ᱵᱚᱭᱦᱟ ᱠᱚᱢᱮᱱᱴ ᱠᱟᱱᱟ, "ᱛᱚᱵᱮ ᱫᱟᱫᱟ, ᱢᱮᱞᱟ ᱠᱚᱫᱚ ᱪᱟᱵᱟ ᱵᱟᱲᱟᱭᱮᱱᱟ?" ᱢᱮᱞᱟ ᱠᱚᱫᱚ ᱪᱟᱵᱟ ᱫᱚ ᱵᱟᱝ ᱪᱟᱵᱟᱣ ᱠᱟᱱᱟ, ᱦᱩᱭᱩᱜ ᱠᱟᱱ ᱜᱮᱭᱟ᱾ ᱦᱚᱞᱟ ᱠᱷᱚᱡ ᱢᱤᱫᱴᱮᱡ ᱢᱮᱞᱟ ᱮᱦᱚᱵ ᱟᱠᱟᱱᱟ, ᱛᱚᱵᱮ ᱪᱟᱞᱟᱜ ᱨᱮᱱᱟᱜ ᱠᱟᱛᱷᱟ ᱛᱟᱦᱮᱸ ᱠᱟᱱᱟ, ᱮᱠᱷᱚᱱ ᱫᱚ ᱢᱟᱱᱮ ᱵᱟᱞᱮ ᱪᱟᱞᱟᱣ ᱫᱟᱲᱮᱭᱟᱜ ᱠᱟᱱᱟ᱾ ᱟᱨ ᱟᱞᱮ ᱥᱮᱫ ᱦᱚᱞᱟ ᱟᱹᱭᱩᱵ ᱵᱮᱲᱟ ᱠᱷᱚᱡ ᱫᱟᱜ ᱮᱫ ᱠᱟᱱᱟᱭ, ᱮᱵᱟᱨᱮ ᱧᱤᱫᱟᱹᱭ ᱫᱟᱜ ᱠᱮᱫᱟᱭ ᱦᱚᱞᱟ ᱧᱤᱫᱟᱹ, ᱟᱵᱚᱦᱟᱣᱟ ᱠᱷᱟᱨᱟᱯ ᱜᱮᱭᱟ, ᱧᱤᱫᱟᱹ ᱫᱟᱜ ᱮᱫ ᱠᱟᱱ ᱜᱮᱭᱟ᱾ ᱡᱟᱯᱷᱚᱨ ᱠᱷᱟᱱ ᱠᱚᱢᱮᱱᱴ ᱠᱤᱭᱟ, "आप क्या नाम है? क्या आपका क्या नाम है?" मेरा नाम सुकोल है जी। और अंजलि चौहान कमेंट किया है, जफर जी। अंजलि चौहान, हेलो। हाय अंजलि चौहान, कैसे हो आप? कमेंट में बताइए। अंजलि चौहान, हेलो। हाँ जी, हेलो अंजलि चौहान, कैसे हो आप? कमेंट में बताइए। ᱟᱨ ᱢᱮᱞᱟ ᱫᱚ ᱦᱚᱞᱟ ᱠᱷᱚᱡ ᱢᱤᱫᱴᱮᱡ ᱯᱩᱡᱟᱹ ᱮᱦᱚᱵ ᱠᱟᱱᱟ, ᱦᱚᱞᱟ ᱠᱷᱚᱱ ᱜᱮ ᱯᱩᱡᱟᱹ ᱫᱚ ᱮᱦᱚᱵ ᱠᱟᱱᱟ᱾ ᱟᱫᱚ ᱪᱟᱞᱟᱜ ᱠᱟᱛᱷᱟ ᱛᱟᱦᱮᱸ ᱠᱟᱱᱟ, ᱦᱚᱞᱟ ᱠᱚ ᱢᱮᱛᱟᱜ ᱞᱮ ᱛᱟᱦᱮᱸ ᱪᱟᱞᱟᱜ, ᱟᱫᱚ ᱪᱟᱞᱟᱣ ᱫᱚ ᱵᱟᱝ ᱦᱩᱭ ᱠᱟᱱᱟ ᱵᱚᱞᱮ᱾ ᱫᱟᱜ ᱮᱫ ᱠᱟᱱᱟᱭ ᱦᱚᱞᱟ ᱟᱹᱭᱩᱵ ᱵᱮᱲᱟ ᱠᱷᱚᱡ᱾ ᱟᱨ ᱟᱯᱮ ᱥᱮᱫ ᱫᱟᱜ ᱮᱫ ᱠᱟᱱ ᱜᱮᱭᱟ ᱥᱮ ᱵᱟᱝ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱠᱟᱜ ᱯᱮᱭᱟ᱾ ᱟᱨ ᱥᱮᱛᱟᱜ ᱥᱮᱛᱟᱜ ᱪᱮᱫ ᱠᱚ ᱪᱤᱠᱟᱹ ᱵᱟᱲᱟᱭ ᱦᱩᱭᱩᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱟᱭ ᱱᱟᱥᱛᱟ ᱠᱚ ᱦᱩᱭ ᱵᱟᱲᱟᱭᱮᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱹᱞᱤᱧ ᱫᱚ ᱮᱠᱷᱚᱱᱳ ᱟᱹᱣᱨᱤ ᱦᱩᱭᱩᱜ ᱛᱟᱹᱞᱤᱧᱟ ᱪᱟᱭ ᱱᱟᱥᱛᱟ ᱫᱚ, ᱫᱟᱠᱟ ᱪᱚᱸᱫᱟ ᱦᱩᱭ ᱠᱟᱱᱟ, ᱪᱟ ᱫᱚ ᱤᱥᱤᱱ ᱠᱮᱫᱟᱭ ᱦᱟᱸᱜ, ᱟᱫᱚ ᱪᱟ ᱧᱩ ᱵᱟᱲᱟ ᱦᱩᱭᱩᱜᱼᱟ᱾ ᱡᱟᱯᱷᱟᱨ ᱠᱷᱟᱱ ᱠᱚᱢᱮᱱᱴ ᱠᱤᱭᱟ ᱦᱮ, ᱚᱧᱡᱚᱞᱤ ᱪᱳᱦᱟᱱ, ᱥᱤᱫᱷᱟᱨ ᱟᱯ ᱠᱟᱦᱟᱸ ᱥᱮ ᱦᱳ? जफर खान को अंजलि जी ने कमेंट किया, अंजलि जी ने जफर को कमेंट किया है, या मेरे लाइव के थ्रू से आप दोनों की कमेंट हो रहा है क्या? मुझे तो समझ में नहीं आ रहा है। ᱟᱪᱪᱷᱟ, ᱥᱟᱜᱮᱱ ᱵᱚᱭᱦᱟ ᱠᱚᱢᱮᱱᱴ ᱠᱟᱱᱟ, ᱟᱞᱮ ᱥᱮᱫ ᱫᱚ ᱢᱮᱞᱟ ᱠᱚ ᱪᱟᱵᱟᱭᱮᱱᱟ, ᱵᱟᱴ ᱱᱤᱛ ᱫᱚ ᱯᱟᱛᱟ ᱪᱷᱟᱛᱟ ᱦᱩᱭᱩᱜ ᱠᱟᱱᱟ᱾ ᱟᱪᱪᱷᱟ, ᱟᱫᱚ ᱯᱟᱛᱟ ᱧᱮᱞ ᱠᱚᱫᱚ ᱛᱟᱦᱚᱞᱮ ᱪᱟᱞᱟᱜ ᱜᱮᱭᱟ ᱥᱮ ᱵᱟᱢ ᱪᱟᱞᱟᱣ ᱵᱟᱲᱟᱜ ᱜᱮᱭᱟ? ᱟᱨ ᱪᱟᱞᱟᱜ ᱧᱮᱞ ᱜᱮᱭᱟᱢ ᱵᱚᱞᱮ ᱯᱟᱛᱟ ᱧᱮᱞ? ᱟᱯᱮ ᱥᱮᱱᱟᱜ ᱯᱟᱛᱟ ᱫᱚ ᱪᱮᱫ ᱞᱮᱠᱟ ᱪᱚ, ᱟᱞᱮ ᱥᱮᱱᱟᱜ ᱯᱟᱛᱟ ᱡᱩᱫᱟᱹ ᱢᱟᱪᱷᱟ ᱦᱩᱭᱩᱜᱼᱟ᱾ ᱟᱨ ᱚᱱᱮ ᱟᱯᱮ ᱥᱮᱫ ᱜᱮ ᱥᱮ ᱚᱠᱟ ᱥᱮᱫ ᱠᱚ ᱞᱟᱹᱭᱟ ᱵᱩᱨᱩ, ᱞᱩᱜᱩ ᱵᱩᱨᱩ ᱯᱟᱛᱟ ᱥᱮᱫ ᱫᱚ ᱚᱠᱟ ᱥᱮᱫ ᱨᱮ ᱦᱩᱭᱩᱜ ᱛᱮ ᱞᱩᱜᱩ ᱵᱩᱨᱩ ᱯᱟᱛᱟ? ᱱᱟᱥᱮ ᱱᱟᱥᱮ ᱟᱸᱡᱚᱢ ᱠᱟᱜᱼᱟ ᱵᱚᱞᱮ ᱞᱩᱜᱩ ᱵᱩᱨᱩ ᱯᱟᱛᱟ᱾ ᱛᱚ ᱚᱠᱟ ᱥᱮᱫ ᱪᱚ ᱦᱩᱭᱩᱜᱼᱟ, ᱚᱱᱟ ᱫᱚ ᱢᱟᱱᱮ ᱚᱠᱟ ᱰᱤᱥᱴᱨᱤᱠ ᱨᱮ ᱦᱩᱭᱩᱜᱼᱟ, ᱚᱱᱟ ᱫᱚ ᱵᱟᱹᱧ ᱵᱟᱲᱟᱭᱟ᱾ ᱟᱸᱡᱚᱢ ᱠᱟᱜᱼᱟᱹᱧ ᱫᱟᱬᱟᱱ ᱠᱚ ᱥᱮᱱᱚᱜ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱢᱟᱱᱮ 5 ᱴᱟᱠᱟ ᱨᱮᱱᱟᱜ ᱮᱢ ᱟᱹᱜᱩ ᱛᱮ 10 ᱴᱟᱠᱟ? 10 ᱴᱟᱠᱟ ᱫᱟᱢ ᱮ ᱞᱟᱹᱭ ᱠᱮᱫᱟ᱾ 10 ᱴᱟᱠᱟ ᱫᱟᱢ ᱰᱷᱮᱨ᱾ ᱦᱮᱸ, ᱡᱤ᱾ 10 ᱴᱟᱠᱟ ᱫᱟᱢ᱾ ᱟᱪᱪᱷᱟ, ᱟᱪᱪᱷᱟ, ᱢᱟ 10 ᱴᱟᱠᱟ ᱞᱟᱹᱭ ᱢᱮ᱾ ᱥᱟᱜᱮᱱ ᱵᱚᱭᱦᱟ ᱠᱚᱢᱮᱱᱴ ᱠᱟᱱ ᱛᱟᱵᱚᱱᱟ, ᱚᱱᱟ ᱫᱚ ᱫᱟᱫᱟ ᱡᱷᱟᱲᱠᱷᱚᱸᱰ ᱨᱮᱱ ᱦᱩᱭᱩᱜ ᱠᱟᱱᱟ᱾ ᱚᱱᱟ ᱫᱚ ᱡᱷᱟᱲᱠᱷᱚᱸᱰ ᱨᱮ ᱦᱩᱭᱩᱜ ᱠᱟᱱᱟ, ᱵᱚᱞᱮ ᱱᱟᱥᱮ ᱱᱟᱥᱮᱧ ᱟᱸᱡᱚᱢ ᱵᱟᱲᱟ ᱟᱠᱟᱫᱼᱟ ᱛᱚ, ᱚᱱᱟᱜᱮ ᱟᱨᱠᱤ᱾ ᱡᱷᱟᱲᱠᱷᱚᱸᱰ ᱨᱮ᱾ ᱚᱧᱡᱚᱞᱤ ᱡᱤ, ᱦᱮᱞᱳ᱾ ᱚᱧᱡᱚᱞᱤ ᱪᱳᱦᱟᱱ, ᱦᱮᱞᱳ, ᱦᱟᱭ᱾ ᱡᱟᱯᱷᱚᱨ ᱠᱷᱟᱱ, ᱚᱧᱡᱚᱞᱤ ᱡᱤ, यूपी से कहाँ से हो आप? यूपी के कहाँ से हो आप? वो दोनों खुद से बात कर रहे हैं आप लोग, ऐसा लगता है हमें, मुझे। ᱞᱟᱭᱤᱵᱷ ᱨᱮ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱟᱨ ᱥᱟᱱᱟᱢ ᱠᱚᱜᱮ ᱥᱟᱹᱜᱩᱱ ᱥᱮᱛᱟᱜ, ᱥᱟᱶᱛᱮ ᱥᱟᱹᱜᱩᱱ ᱥᱮᱛᱟᱜ᱾ ᱱᱩᱠᱤᱱ ᱢᱟ ᱟᱹᱠᱤᱱ ᱟᱹᱠᱤᱱ ᱜᱮᱠᱤᱱ ᱠᱚᱢᱮᱱᱴ ᱡᱚᱝᱟᱜ ᱠᱟᱱᱟ ᱵᱟᱨ ᱦᱚᱲ ᱛᱮ᱾ ᱟᱪᱪᱷᱟ, ᱪᱮᱫ ᱞᱮᱠᱟ ᱵᱮᱴᱟ ᱢᱮᱱᱟᱢᱟ? ᱪᱮᱫ ᱞᱮᱠᱟ ᱢᱮᱱᱟᱢᱟ ᱞᱟᱹᱭ ᱢᱮ, ᱦᱚᱯᱚᱱ ᱵᱟ ᱞᱟᱹᱭ᱾ ᱢᱚᱡᱽ ᱜᱮ᱾ ᱟᱨ ᱚᱠᱚᱨ ᱟᱢ ᱵᱟᱢ ᱞᱟᱹᱭᱮᱫ ᱠᱟᱱ ᱡᱮ ᱦᱚᱯᱚᱱ ᱵᱟ ᱠᱩᱞᱤᱭᱮᱫᱤᱧ ᱠᱟᱱᱟ, ᱚᱠᱚᱨ ᱟᱢ ᱯᱟᱲᱦᱟᱣ ᱞᱟᱹᱭ ᱞᱮᱫ᱾ ᱢᱚᱡᱽ ᱜᱮ ᱢᱮᱱᱟᱹᱧᱟ᱾ ᱟᱨ ᱟᱢ ᱪᱮᱫ ᱞᱮᱠᱟ ᱢᱮᱱᱟᱜ ᱠᱟᱜ ᱢᱮᱭᱟ? ᱟᱢ ᱪᱮᱫ ᱞᱮᱠᱟ ᱢᱮᱱᱟᱜ ᱢᱮᱭᱟ? ᱟᱢ ᱪᱮᱫ ᱞᱮᱠᱟ ᱢᱮᱱᱟᱜ ᱢᱮᱭᱟ? ᱢᱟ ᱦᱤᱡᱩᱜ ᱢᱮ, ᱨᱚᱲ ᱢᱮ, ᱫᱟᱹᱲ ᱫᱟᱭ ᱠᱷᱟᱹᱞᱤ᱾ ᱫᱟᱹᱲᱮᱫ ᱠᱟᱱᱟᱭ, ᱪᱟᱞᱟᱣ ᱮᱱᱟᱭ ᱱᱤᱛᱚᱝ ᱫᱚ᱾ ᱪᱟᱞᱟᱣ ᱠᱟᱱᱟ ᱥᱮ ᱦᱮᱡ ᱱᱟᱹᱧ? ᱩᱱᱟᱹᱜ ᱜᱟᱱ ᱠᱷᱟᱹᱡᱟᱹᱲᱤ ᱫᱚ ᱚᱠᱚᱭ ᱡᱚᱢᱟ, ᱞᱟᱹᱭ ᱢᱮᱥᱮ? ᱩᱱᱟᱹᱜ ᱜᱟᱱ ᱠᱷᱟᱹᱡᱟᱹᱲᱤ ᱫᱚ ᱵᱟᱠᱚ ᱡᱚᱢᱟ᱾ ᱟᱪᱪᱷᱟ, ᱥᱟᱜᱮᱱ ᱵᱚᱭᱦᱟ ᱠᱚᱢᱮᱱᱴ ᱠᱟᱱᱟ, ᱤᱧ ᱦᱚᱸ ᱵᱮᱴᱟ ᱡᱟᱦᱟᱸ ᱞᱮᱠᱟ ᱢᱚᱡᱽ ᱜᱮ ᱢᱮᱱᱟᱭᱟ᱾ ᱞᱟᱹᱭ ᱢᱮ ᱟᱫᱚ᱾ ᱟᱨ ᱵᱟᱝ ᱪᱮᱫ ᱮᱢ ᱠᱩᱞᱤᱭᱟ? ᱠᱩᱞᱤᱭᱮ ᱢᱮ, ᱦᱤᱡᱩᱜ ᱢᱮ, ᱦᱤᱡᱩᱜ ᱢᱮ, ᱦᱮᱡ ᱜᱚᱫᱚᱜ ᱢᱮ, ᱦᱮᱡ ᱜᱚᱫᱚᱜ ᱢᱮ᱾ ᱢᱮᱛᱟᱭ ᱢᱮ, ᱪᱟ ᱱᱟᱥᱛᱟ ᱠᱚᱢ ᱡᱚᱢ ᱠᱮᱫᱟ ᱥᱮ ᱵᱟᱝ, ᱱᱚᱝᱠᱟ ᱠᱩᱞᱤᱭᱮᱢ᱾ ᱫᱟᱹᱲ ᱠᱮᱫᱟ, ᱞᱟᱡᱟᱣ ᱮᱱᱟᱭ᱾ ᱱᱤᱛᱚᱝ ᱠᱩᱞᱤ ᱠᱮᱫᱮᱭᱟ, ᱟᱢᱟᱜ ᱠᱟᱛᱷᱟ ᱨᱚᱲ ᱠᱮᱫᱟ, ᱛᱚ ᱩᱱᱤ ᱞᱟᱡᱟᱣ ᱮᱱᱟᱭ, ᱪᱟᱞᱟᱣ ᱮᱱᱟᱭ᱾ ᱞᱟᱡᱟᱣ ᱮᱱᱟᱭ ᱟᱹᱰᱤ ᱩᱥᱟᱹᱨᱟ᱾ ᱩᱱᱟᱹᱜ ᱜᱟᱱ ᱠᱷᱟᱹᱡᱟᱹᱲᱤᱢ ᱧᱩ ᱠᱮᱫᱟ, ᱚᱠᱚᱭ ᱡᱚᱢᱟ ᱩᱱᱟᱹᱜ ᱜᱟᱱ, ᱞᱟᱹᱭ ᱢᱮᱥᱮ? ᱩᱱᱤ ᱜᱤᱫᱽᱨᱟᱹ ᱜᱮ ᱡᱚᱢᱟ, ᱟᱢ ᱫᱚ ᱵᱟᱢ ᱵᱟᱲᱟᱭᱟ᱾ ᱡᱚᱢᱟᱭ ᱦᱟᱸᱜ ᱩᱱᱤ᱾ ᱞᱟᱦᱟ ᱥᱮᱫ ᱤᱧ ᱤᱫᱤ ᱠᱟᱜ ᱤᱧ, ᱱᱤᱛᱚᱜ ᱫᱚ ᱵᱟᱹᱧ ᱧᱮᱞᱟ᱾ ᱚᱱᱛᱮ ᱢᱟ ᱫᱚ ᱪᱷᱚᱵᱤ ᱢᱟ ᱡᱩᱫᱟᱹ ᱜᱮ ᱧᱮᱞᱚᱜᱼᱟ᱾ ᱢᱟ ᱧᱮᱞᱚᱜ ᱠᱟᱱᱟ ᱦᱟᱱᱛᱮ ᱥᱚᱢᱟᱱ ᱜᱮ ᱛᱟᱦᱞᱮ᱾ ᱧᱮᱞᱚᱜ ᱠᱟᱱᱟ᱾ ᱚᱸᱰᱮ ᱧᱚᱜ ᱢᱚᱡᱽ ᱧᱮᱞᱚᱜᱼᱟ᱾ ᱪᱟ ᱱᱟᱥᱛᱟ ᱦᱩᱭᱩᱜ ᱠᱟᱱᱟ ᱵᱚᱭᱦᱟ, ᱦᱤᱡᱩᱜ ᱢᱮ ᱧᱩᱭ ᱠᱷᱟᱡ ᱫᱚᱢ, ᱥᱟᱜᱮᱱ ᱵᱚᱭᱦᱟ᱾ ᱪᱟ ᱠᱚ ᱧᱩ ᱵᱟᱲᱟ ᱦᱩᱭᱩᱜ ᱠᱟᱱᱟ᱾ ᱧᱩᱭ ᱛᱟᱵᱚᱱ᱾ ᱟᱨ ᱱᱩᱠᱤᱱ ᱫᱚ ᱟᱹᱠᱤᱱ ᱟᱹᱠᱤᱱ ᱠᱤᱱ ᱠᱚᱢᱮᱱᱴ ᱡᱚᱝᱟᱜ ᱠᱟᱱᱟ, ᱵᱟᱨ ᱦᱚᱲ ᱟᱹᱠᱤᱱ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱩᱥᱟᱹᱨᱟ ᱦᱮᱡ ᱜᱚᱫᱚᱜ ᱛᱟᱵᱚᱱ ᱯᱮ, ᱡᱚᱭᱮᱱ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ ᱛᱷᱚᱲᱟ ᱜᱟᱱ ᱪᱟ ᱱᱟᱥᱛᱟ ᱦᱩᱭ ᱵᱟᱲᱟ ᱞᱮᱱ ᱜᱮ, ᱟᱫᱚ ᱦᱟᱸᱜ ᱟᱵᱟᱨ ᱟᱯᱮ ᱥᱟᱶ ᱜᱟᱞᱢᱟᱨᱟᱣ ᱦᱩᱭᱩᱜᱼᱟ᱾ ᱤᱧᱟᱹᱜ ᱪᱟ? ᱟᱢᱟᱜ ᱛᱚ ᱵᱟᱹᱱᱩᱜᱼᱟ᱾ ᱵᱟᱨ ᱟᱞᱚᱢ ᱞᱟᱹᱭᱟ, ᱴᱩᱠᱨᱟᱹᱧᱟ᱾ ᱤᱧ ᱛᱷᱚᱲᱟ ᱫᱩᱞᱟᱹᱧ ᱢᱮ᱾ ᱚᱱᱟ ᱪᱟ ᱵᱟᱠᱚ ᱧᱩᱭᱟ, ᱪᱷᱟᱯᱟ ᱢᱮᱭᱟᱞᱟᱝ ᱦᱟᱸᱜ ᱧᱩᱭᱟ᱾ ᱪᱟᱢ ᱧᱩᱭ ᱠᱷᱟᱡ ᱫᱚ ᱚᱠᱟ ᱥᱮᱢ ᱪᱟᱞᱟᱣ ᱮᱱᱟ? ᱮ ᱵᱟ᱾ ᱥᱮ ᱟᱴᱮᱫ ᱠᱷᱚᱡ ᱟᱹᱣᱨᱤᱢ ᱵᱮᱨᱮᱫᱚᱜᱼᱟ? ᱢᱤᱫ ᱵᱚᱛᱚᱞ ᱢᱟᱢᱟ, ᱪᱮᱫᱟᱜ ᱵᱟᱹᱧ ᱮᱢᱟ ᱟᱠᱟᱫ ᱢᱮᱭᱟ? ᱟᱢ ᱵᱟ ᱫᱚᱞᱮ ᱮᱢᱟᱭᱟ᱾ ᱦᱮᱸ, ᱤᱧ ᱫᱚᱞᱮ ᱮᱢᱟᱭᱟ᱾ ᱮᱭ᱾ ᱪᱚᱞ ᱯᱟᱪᱟ᱾ ᱛᱤᱱᱟᱹᱜ ᱛᱤᱱ ᱠᱚᱢᱮᱱᱴ ᱡᱚᱝᱟᱜ ᱠᱟᱱᱟ᱾ आपका अंजलि जी चले गए हैं। जफर खान जी, आपका अंजलि जी चला गया, चली गया ना, चला गया, चली गया। क्या को ᱢᱮᱱᱟ? ᱟᱪᱪᱷᱟ, ᱱᱤᱭᱟᱹ ᱥᱟᱨᱟ ᱥᱟᱨᱟ ᱦᱮᱡ ᱜᱚᱫ ᱛᱟᱵᱚᱱ ᱯᱮ, ᱡᱚᱭᱮᱱ ᱜᱚᱫ ᱛᱟᱵᱚᱱ ᱯᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱛᱤᱦᱤᱧ ᱫᱚ ᱥᱮᱛᱟᱜ, ᱥᱟᱱᱟᱢ ᱠᱚᱜᱮ ᱥᱮᱛᱟᱜ ᱥᱟᱹᱜᱩᱱ᱾ ᱪᱮᱫ ᱞᱮᱠᱟ ᱦᱮᱱᱟᱜ ᱟᱠᱟᱫ ᱯᱮᱭᱟ? ᱥᱮᱛᱟᱜ ᱥᱟᱹᱜᱩᱱ, ᱥᱟᱹᱜᱩᱱ ᱥᱮᱛᱟᱜ ᱠᱚ ᱞᱟᱹᱭᱟ᱾ ᱥᱮᱛᱟᱜ ᱥᱟᱹᱜᱩᱱ, ᱥᱮᱛᱟᱜ ᱥᱟᱹᱜᱩᱱ᱾ ᱟᱨ ᱩᱱᱠᱩ ᱥᱮᱛᱟᱜ ᱟᱹᱭᱩᱵ᱾ ᱦᱮᱸ᱾ ᱦᱟᱹᱲᱤᱡᱟᱢ, ᱦᱟᱹᱲᱤᱡᱟᱢ᱾ ᱠᱚᱢᱮᱱᱴ ᱜᱚᱫ ᱛᱟᱵᱚᱱ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱜᱮ ᱥᱮᱛᱟᱜ ᱥᱟᱹᱜᱩᱱ, ᱪᱮᱫ ᱞᱮᱠᱟ ᱦᱮᱱᱟᱜ ᱟᱠᱟᱫ ᱯᱮᱭᱟ? ᱥᱮᱛᱟᱜ᱾ ᱥᱟᱱᱟᱢ ᱠᱚᱜᱮ ᱥᱟᱹᱜᱩᱱ ᱥᱮᱛᱟᱜ, ᱪᱮᱫ ᱞᱮᱠᱟ ᱦᱮᱱᱟᱜ ᱟᱠᱟᱫ ᱯᱮᱭᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱠᱚᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱵᱟᱨ ᱟᱢ ᱫᱟᱠᱟ ᱵᱟᱢ ᱡᱚᱢᱟ ᱦᱟᱸᱜ? ᱡᱚᱢᱟᱹᱧ᱾ ᱫᱟᱠᱟ ᱤᱥᱤᱱᱚᱜᱼᱟ, ᱫᱟᱠᱟᱢ ᱡᱚᱢᱟ, ᱫᱟᱹᱲ ᱞᱮᱠᱷᱟᱱ᱾ ᱪᱟ ᱠᱚᱯᱮ ᱧᱩ ᱵᱟᱲᱟ ᱠᱮᱫᱟ ᱥᱮ ᱵᱟᱝ? ᱪᱟ ᱱᱟᱥᱛᱟ ᱠᱚᱯᱮ ᱧᱩ ᱠᱮᱫᱟ ᱥᱮ ᱵᱟᱝ? ᱟᱞᱮ ᱫᱚ ᱪᱟ ᱱᱟᱥᱛᱟ ᱞᱮ ᱧᱩᱭᱮᱫᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱵᱨᱮᱠᱯᱷᱟᱥᱴ ᱦᱩᱭᱩᱜ ᱠᱟᱱᱟ, ᱵᱨᱮᱠᱯᱷᱟᱥᱴ ᱦᱚᱪᱪᱷᱮ, ᱵᱨᱮᱠᱯᱷᱟᱥᱴ᱾ ᱚᱠᱚᱭ? ᱟᱸᱡᱚᱢ ᱛᱟᱢᱟ᱾ ᱦᱩᱭᱩᱜ ᱠᱟᱱᱟ ᱪᱟᱢ? ᱦᱟᱹᱨᱩᱵᱟᱱ ᱠᱟᱭ᱾ ᱦᱟᱯ ᱠᱟᱱᱟ ᱢᱟ᱾ ᱟᱨ ᱡᱚᱛᱚ ᱡᱤᱞ ᱪᱟᱵᱟᱭ ᱢᱮ᱾ ᱦᱟᱹᱨᱩᱵ ᱞᱮᱠᱷᱟᱡ ᱫᱟᱞ᱾ ᱢᱮᱱᱟ ᱯᱮᱭᱟ ᱠᱟᱛᱮ ᱠᱟᱹᱴᱤᱡ ᱫᱟᱭ, ᱤᱭᱟᱹ ᱫᱟᱭ᱾ ᱵᱟᱢ ᱧᱟᱢᱟ᱾ ᱦᱮᱸ᱾ ᱡᱚᱢ ᱪᱟᱵᱟᱭ ᱢᱮ ᱠᱷᱟᱹᱡᱟᱹᱲᱤ᱾ ᱠᱷᱟᱹᱡᱟᱹᱲᱤ ᱡᱚᱢ ᱪᱟᱵᱟᱭ ᱢᱮ᱾ ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱟᱨ ᱥᱟᱹᱜᱩᱱ ᱥᱮᱛᱟᱜ, ᱪᱮᱫ ᱞᱮᱠᱟ ᱦᱮᱱᱟᱜ ᱟᱠᱟᱫ ᱯᱮᱭᱟ? ᱠᱚᱢᱮᱱᱴ ᱛᱟᱵᱚᱱ ᱯᱮ᱾ ᱮᱜᱮᱨ ᱠᱷᱟᱡ ᱫᱚ ᱵᱷᱟᱜᱮ ᱫᱟᱲᱮᱭᱟᱜᱼᱟ, ᱢᱚᱡᱽ ᱨᱚᱲ ᱫᱚ ᱵᱟᱢ ᱫᱟᱲᱮᱭᱟᱜᱼᱟ᱾ ᱮᱜᱮᱨ ᱫᱚ ᱵᱷᱟᱜᱮᱢ ᱫᱟᱲᱮᱭᱟᱜᱼᱟ, ᱢᱚᱡᱽ ᱨᱚᱲ ᱫᱚ ᱵᱟᱢ ᱫᱟᱲᱮᱭᱟᱜᱼᱟ᱾ ᱴᱷᱤᱠ ᱜᱮ ᱞᱟᱹᱭ ᱫᱟ᱾ ᱟᱨ ᱢᱚᱡᱽ ᱛᱮᱢ ᱨᱚᱲ ᱮᱫᱟ᱾ ᱴᱷᱤᱠ ᱜᱮ ᱞᱟᱹᱭ ᱫᱟ᱾ ᱥᱟᱹᱜᱩᱱ ᱥᱮᱛᱟᱜ᱾ ᱥᱟᱹᱜᱩᱱ ᱟᱹᱭᱩᱵ᱾ ᱥᱟᱹᱜᱩᱱ ᱥᱮᱛᱟᱜ᱾ ᱠᱚᱢᱮᱱᱴ ᱛᱟᱵᱚᱱ ᱯᱮ᱾ ᱚᱠᱚᱭ ᱵᱚᱞᱚᱭᱮᱱᱟ ᱜᱚ? ᱵᱷᱩᱛ ᱮ ᱵᱚᱞᱚᱭᱮᱱᱟ, ᱵᱷᱩᱛ᱾ ᱧᱮᱞ ᱞᱮᱫᱮ ᱜᱮᱭᱟᱢ? ᱵᱷᱩᱛ ᱮ ᱵᱚᱞᱚᱭᱮᱱᱟ, ᱵᱷᱩᱛ᱾ ᱟᱨ ᱵᱤᱥᱠᱩᱴ ᱮᱢ ᱠᱚᱫᱚ ᱡᱚᱢ ᱪᱟᱵᱟ ᱠᱮᱫᱟᱢ? ᱟᱢ ᱴᱷᱮᱱ ᱪᱮᱫ ᱜᱮ ᱵᱟᱝ ᱛᱟᱦᱮᱱᱟ᱾ ᱱᱩᱭ ᱢᱟᱨᱮ, ᱱᱩᱭ ᱢᱟᱨᱮ, ᱮᱱᱮ ᱛᱟᱠᱚ ᱫᱚ᱾ ᱥᱮᱛᱟᱜ ᱥᱟᱹᱜᱩᱱ, ᱥᱮᱛᱟᱜ ᱥᱟᱹᱜᱩᱱ, ᱥᱮᱛᱟᱜ ᱥᱟᱹᱜᱩᱱ᱾ ᱥᱟᱱᱟᱢ ᱠᱚᱜᱮ ᱥᱟᱹᱜᱩᱱ ᱥᱮᱛᱟᱜ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ, ᱠᱚᱢᱮᱱᱴ ᱞᱟᱹᱭ ᱛᱟᱵᱚᱱ ᱯᱮ᱾ ᱤᱧ ᱫᱚ ᱫᱟᱠᱟ ᱪᱚᱸᱫᱟ ᱦᱩᱭ ᱠᱟᱱᱟ ᱥᱮᱛᱟᱜ ᱥᱮᱛᱟᱜ᱾ ᱠᱷᱟᱹᱞᱤᱧ ᱪᱩᱨᱩᱜ ᱠᱟᱱᱟ᱾ ᱰᱤᱡᱮ ᱤᱢᱮ ᱠᱤ? ᱤᱢᱞᱤ᱾ ᱰᱤᱡᱮ ᱤᱢᱞᱤ᱾ DJ Imli said hi, DJ Imli. ᱡᱚᱦᱟᱨ ᱜᱮ ᱰᱤᱡᱮ ᱤᱢᱞᱤ, कैसे हो आप, हमें बताइए। ᱟᱨ ᱞᱟᱭᱤᱵᱷ ᱨᱮ ᱦᱮᱡ ᱞᱮᱱ ᱜᱮ ᱟᱭᱢᱟ ᱟᱭᱢᱟ ᱥᱟᱨᱦᱟᱣ᱾ ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱢᱮ, ᱪᱮᱫ ᱞᱮᱠᱟ ᱢᱮᱱᱟᱜ ᱠᱟᱜ ᱢᱮᱭᱟ, ᱠᱚᱢᱮᱱᱴ ᱞᱟᱹᱭ ᱛᱟᱵᱚᱱ ᱢᱮ᱾ ᱪᱟ ᱧᱩ ᱵᱟᱲᱟ ᱦᱩᱭᱩᱜ ᱠᱟᱱᱟ᱾ ᱱᱚᱣᱟ ᱛᱮ ᱫᱚᱦᱚᱭ ᱢᱮ, ᱛᱟᱦᱞᱮ ᱧᱩᱛ ᱧᱮᱞᱚᱜ ᱠᱟᱱᱟ᱾ ᱚᱱᱛᱮ ᱨᱮᱜᱤᱧ ᱫᱚᱦᱚᱭᱮᱫᱟ ᱦᱟᱯᱮ᱾ ᱦᱮᱸ ᱪᱚ, ᱟᱢ ᱧᱩ ᱜᱚᱫ ᱢᱮ᱾ ᱛᱟᱦᱞᱮ ᱢᱟ, ᱛᱟᱦᱞᱮ ᱢᱟ, ᱛᱟᱦᱞᱮ ᱢᱟ᱾ ᱱᱚᱛᱮ ᱫᱩᱲᱩᱵ ᱢᱮ, ᱚᱱᱛᱮ ᱦᱤᱡᱩᱜ ᱢᱮ, ᱱᱚᱛᱮ, ᱱᱚᱛᱮ᱾ ᱚᱱᱛᱮ ᱦᱤᱡᱩᱜ ᱢᱮ, ᱱᱚᱛᱮ ᱨᱮ ᱫᱩᱲᱩᱵ ᱢᱮ᱾ ᱚᱱᱟ ᱠᱚ ᱥᱟᱢᱴᱟᱣ ᱠᱚ ᱫᱚᱦᱚ ᱠᱟᱜ ᱢᱮ᱾ ᱛᱮ ᱪᱩᱜᱤ ᱥᱮ, ᱱᱚᱰᱮ ᱫᱟᱠᱟ ᱛᱮ ᱫᱩᱲᱩᱵ ᱢᱮ᱾ जल्दी जल्दी कमेंट कीजिए, कैसे हो? ᱚᱠᱟ ᱥᱮᱫ ᱨᱮ ᱛᱮᱦᱮᱧ ᱢᱟ, ᱚᱠᱟ ᱥᱮᱫ ᱨᱮ ᱟᱹᱰᱤ ᱥᱟᱺᱜᱤᱧ ᱨᱮᱢ ᱫᱩᱲᱩᱵ ᱠᱟᱱᱟ, ᱚᱱᱟᱛᱮ ᱵᱟᱝ ᱧᱮᱞᱚᱜ ᱠᱟᱱᱟ᱾ ᱚᱱᱛᱮ ᱦᱚᱸ ᱪᱟᱞᱟᱜᱼᱟ᱾ ᱚᱸᱰᱮ ᱜᱮ ᱱᱚᱱᱛᱮ, ᱚᱱᱛᱮ ᱢᱤᱫ ᱜᱮ ᱱᱚᱱᱛᱮ᱾ ᱪᱮᱫ ᱵᱟᱨᱦᱮ ᱠᱟᱹᱢᱤ? ᱤᱧ ᱫᱚ ᱵᱟᱨᱦᱮ ᱠᱟᱹᱢᱤ ᱫᱚ ᱵᱟᱹᱧ ᱪᱟᱞᱟᱜ ᱠᱟᱱᱟ᱾ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱛᱚ ᱱᱚᱰᱮ ᱫᱚ ᱦᱤᱡᱩᱜ ᱤᱧ ᱞᱟᱹᱭ ᱠᱟᱜ ᱚᱱᱟ ᱫᱚ ᱚᱠᱚᱭ ᱡᱩᱞ ᱛᱟᱢᱟ ᱟᱫᱚ? ᱡᱩᱞ ᱛᱤᱧᱟ ᱠᱚ᱾ ᱚᱠᱚᱭ ᱠᱚ ᱡᱩᱞ ᱛᱤᱧᱟ, ᱩᱱᱠᱩ ᱠᱚ ᱦᱤᱡᱩᱜᱼᱟ᱾ ᱮᱠᱫᱚᱢ᱾ ᱢᱮᱛᱟᱜ ᱢᱮ ᱱᱚᱛᱮ ᱚᱱᱟ ᱵᱚᱞᱮ ᱪᱩᱞᱦᱟᱹ ᱟᱲᱮ ᱨᱮᱢ ᱫᱩᱲᱩᱵ ᱠᱟᱱ ᱛᱟᱦᱮᱸ, ᱚᱱᱟᱜᱮ ᱢᱚᱡᱽ ᱴᱷᱤᱠ ᱧᱮᱞᱚᱜ ᱠᱟᱱ ᱛᱟᱦᱮᱸ᱾ ᱟᱹᱰᱤ ᱛᱤᱦᱤᱧ ᱫᱚ ᱟᱹᱰᱤ ᱥᱟᱺᱜᱤᱧ ᱨᱮᱢ ᱫᱩᱲᱩᱵ ᱠᱟᱱ ᱛᱟᱦᱮᱸ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ? ᱦᱮᱸ, ᱟᱫᱚ ᱟᱢ ᱛᱟᱦᱞᱮ ᱦᱤᱡᱩᱜ ᱢᱮ, ᱨᱚᱲ ᱢᱮ᱾ ᱟᱨ ᱥᱮᱛᱟᱜ ᱥᱮᱛᱟᱜ ᱪᱟ ᱱᱟᱥᱛᱟ ᱠᱚᱫᱚ ᱯᱮ ᱧᱩ ᱵᱟᱲᱟ ᱠᱚ? ᱤᱢᱞᱤ ᱠᱚᱢᱮᱱᱴ ᱠᱟᱱ ᱛᱟᱵᱚᱱᱟᱭ, ᱠᱚᱢᱮᱱᱴ ᱠᱤᱭᱟ ᱦᱮ᱾ Bye bye, tata, goodbye. DJ इमली कमेंट किया है, हिंदी में कमेंट किया तो थोड़ा सा दिक्कत हो रहा है, आपका कमेंट रिप्लाई नहीं दे सकता, तो इसके लिए माफ़ी चाहता हूँ। ᱦᱟᱸᱰᱮ ᱪᱟᱞᱟᱜ ᱢᱮ, ᱚᱸᱰᱮ ᱜᱮ ᱢᱚᱡᱽ ᱮᱢ ᱧᱮᱞᱚᱜ ᱠᱟᱱ ᱛᱟᱦᱮᱸ, ᱞᱟᱹᱭ ᱫᱟᱭ᱾ ᱢᱟ ᱛᱟᱦᱮᱸ ᱦᱚᱪᱚ ᱜᱮ᱾ जफर खान, हाय जफर खान, हेलो जफर खान। आप लोग आपस में कमेंट कर रहे थे तो आप लोगों का बात हो गया क्या? ᱱᱟ ᱠᱚ ᱟᱹᱠᱤᱱ ᱟᱹᱠᱤᱱ ᱠᱤᱱ ᱠᱚᱢᱮᱱᱴ ᱡᱚᱝ ᱠᱟᱱ ᱛᱟᱦᱮᱱᱟ᱾ डीजे इमली कमेंट किया, तुम बहुत अच्छी लग रही भी ये। ᱰᱤᱡᱮ ᱤᱢᱞᱤ ᱠᱚᱢᱮᱱᱴ ᱠᱟᱱᱟ, ᱟᱢ ᱟᱹᱰᱤ ᱢᱚᱡᱽ ᱜᱮᱢ ᱧᱮᱞᱚᱜ ᱠᱟᱱᱟ᱾ ᱱᱤᱛᱚᱝ ᱠᱷᱟᱡ ᱥᱩᱱᱫᱨᱚ, ᱱᱤᱛᱚᱝ ᱠᱷᱟᱡ ᱟᱸᱡᱚᱢ ᱜᱚᱫ ᱠᱮᱫᱟᱭ᱾ ᱮᱱᱟᱝ ᱠᱷᱟᱡ ᱫᱚ ᱵᱟᱭ ᱟᱸᱡᱚᱢ ᱠᱟᱫᱟ᱾ ᱮᱭ, ᱟᱢ ᱛᱤᱱ ᱫᱚ ᱦᱚᱲ ᱜᱮ? ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱟᱠᱟᱫ ᱯᱮᱭᱟ? ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱛᱚ ᱠᱚᱢᱮᱱᱴ ᱨᱮ ᱞᱟᱹᱭ ᱜᱚᱫ ᱛᱟᱵᱚᱱ ᱯᱮ ᱪᱮᱫ ᱞᱮᱠᱟ ᱢᱮᱱᱟᱜ ᱟᱠᱟᱫ ᱯᱮᱭᱟ ᱟᱨ ᱢᱮᱞᱟ ᱠᱚᱫᱚ ᱯᱮ ᱧᱮᱞ ᱵᱟᱲᱟᱭᱮᱫ ᱛᱟᱵᱚᱱᱟ ᱥᱮ ᱵᱟᱝ? ᱟᱨ ᱥᱮᱛᱟᱜ ᱵᱮᱞᱟ ᱪᱟ ᱱᱟᱥᱛᱟ ᱠᱚ ᱦᱩᱭ ᱵᱟᱲᱟᱭᱮᱱᱟ ᱥᱮ ᱵᱟᱝ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ डीजे इमली, आप इंग्लिश में कमेंट कीजिए, हिंदी में आपका कमेंट रिप्लाई देने में थोड़ा सा दिक्कत हो रहा है। इसके लिए माफ़ी चाहता हूँ, क्योंकि हिंदी हमें पढ़ना नहीं आता, लेकिन थोड़ा थोड़ा आता है, इतना ज़्यादा भी नहीं है। तो आप इंग्लिश पे कमेंट कीजिए तो अच्छे से आपका मैं कमेंट का रिप्लाई दे सकूँगा। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱞᱟᱹᱭ ᱛᱟᱵᱚᱱ ᱯᱮ᱾ ᱪᱮᱫ ᱩᱛᱟᱹᱨᱚᱜ ᱠᱟᱱᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱥᱟᱶᱛᱮ ᱥᱟᱹᱜᱩᱱ ᱥᱮᱛᱟᱜ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱛᱮ᱾ ᱟᱞᱮ ᱛᱮᱦᱮᱧ ᱫᱚ ᱥᱮᱛᱟᱜ ᱥᱮᱛᱟᱜ ᱞᱟᱭᱤᱵᱷ ᱨᱮ ᱦᱮᱡ ᱦᱩᱭ ᱠᱟᱱᱟ, ᱚᱠᱛᱚ ᱵᱟᱝ ᱧᱟᱢᱚᱜ ᱠᱟᱱᱟ, ᱠᱟᱹᱢᱤ ᱪᱟᱞᱟᱣ ᱦᱩᱭᱩᱜ ᱠᱟᱱᱟ ᱵᱚᱞᱮ ᱢᱟᱡᱷᱮ ᱢᱚᱫᱽᱫᱷᱮ᱾ ᱟᱫᱚ ᱫᱤᱱ ᱵᱮᱲᱟ ᱩᱱᱟᱹᱜ ᱚᱠᱛᱚ ᱵᱟᱝ ᱧᱟᱢᱚᱜ ᱠᱟᱱᱟ ᱡᱮ ᱞᱟᱭᱤᱵᱷ ᱨᱮ ᱦᱤᱡᱩᱜ ᱞᱟᱹᱜᱤᱫ ᱢᱤᱫ ᱜᱷᱟᱹᱲᱤ ᱜᱟᱞᱢᱟᱨᱟᱣ, ᱚᱱᱟ ᱦᱚᱸ ᱚᱠᱛᱚ ᱵᱟᱝ ᱧᱟᱢ ᱜᱚᱫᱚᱜ ᱠᱟᱱᱟ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ ᱩᱛᱩ ᱛᱮᱭᱟᱜ ᱟᱹᱜᱩᱭ ᱢᱮ, ᱩᱛᱩ ᱛᱮᱭᱟᱜ ᱟᱹᱜᱩᱭ ᱢᱮ, ᱜᱮᱫ ᱛᱚᱨᱟ᱾ ᱚᱸᱰᱮ ᱜᱮᱫ ᱢᱮ, ᱦᱚᱞᱟ ᱪᱮᱫ ᱮᱢ ᱜᱮᱫᱮᱫ ᱠᱟᱱ ᱛᱟᱦᱮᱸ, ᱚᱸᱰᱮ ᱜᱮᱫ ᱢᱮ᱾ डीजे एमिली कमेंट किया है, मैं प्रश्न रहा हूँ। क्षमा करें। डीजे इमली, आपका कमेंट जो आप जो हिंदी में कमेंट कर रहे हो, तो हिंदी में कमेंट पढ़ने में थोड़ा सा दिक्कत है। आपका, क्या बोलते हैं, आपका बात हिंदी में हो जाना चाहिए, लेकिन आप इंग्लिश में कमेंट कीजिए तो अच्छा होगा, क्योंकि हिंदी में थोड़ा सा दिक्कत हो रहा है आपका, SMS, आपका कमेंट का रिप्लाई देने में थोड़ा सा प्रॉब्लम हो रहा है मुझे। डीजे इमली कमेंट किया, ये फिर से सुधर है, सुधर हो या सुधर है। आप इंग्लिश में कमेंट कीजिए। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ, ᱪᱮᱫ ᱞᱮᱠᱟ ᱢᱮᱱᱟᱜ ᱯᱮᱭᱟ, ᱪᱮᱫ ᱠᱚᱯᱮ ᱪᱤᱠᱟᱹ ᱵᱟᱲᱟᱭᱮᱫᱟ, ᱥᱟᱶᱛᱮ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱹᱞᱩ ᱟᱨ ᱤᱭᱟᱹ ᱥᱟᱹᱨᱩ ᱫᱤᱭᱮ ᱞᱮᱴᱚ ᱛᱷᱚᱲᱟ ᱥᱟᱹᱨᱩ ᱞᱟᱜᱟᱜᱼᱟ᱾ ᱵᱟᱨᱭᱟ ᱯᱮᱭᱟ ᱥᱟᱹᱨᱩᱢ ᱜᱮᱫᱟ ᱟᱨ ᱢᱤᱫ ᱠᱮᱪᱟᱜ ᱜᱮ ᱞᱟᱜᱟᱣ ᱢᱮ, ᱢᱤᱫ ᱠᱮᱪᱟᱜ᱾ ᱟᱨ ᱥᱟᱹᱨᱩ ᱵᱟᱨᱭᱟ ᱯᱮᱭᱟ ᱟᱨ ᱟᱹᱞᱩ ᱵᱟᱨᱭᱟ, ᱚᱱᱟ ᱯᱩᱨᱟᱹᱭ ᱠᱷᱟᱰᱟ ᱤᱧ ᱜᱮᱫᱟ᱾ ᱦᱮᱸ᱾ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱯᱩᱨᱟᱹᱭ ᱜᱮᱫ ᱟᱹᱜᱩ ᱞᱮᱜᱮ, ᱦᱮᱸ᱾ ᱟᱢ ᱜᱮᱫ ᱛᱮ ᱯᱩᱨᱟᱹᱭ ᱞᱟᱜᱟᱜᱼᱟ᱾ ᱚᱱᱟ ᱥᱚᱸᱜᱮ ᱯᱩᱨᱟᱹᱭ ᱴᱷᱤᱠ ᱜᱮ ᱥᱤᱵᱤᱞᱟ᱾ जल्दी जल्दी कमेंट कीजिए, लाइक कीजिए जल्दी जल्दी। ᱟᱨ ᱪᱮᱫ ᱞᱮᱠᱟ ᱦᱮᱱᱟᱜ ᱟᱠᱟᱫ ᱯᱮᱭᱟ ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱠᱟᱫᱟ? ᱟᱞᱮ ᱫᱚ ᱱᱚᱜᱼᱚᱭ ᱪᱟ ᱱᱟᱥᱛᱟ ᱠᱚᱫᱚ ᱞᱮ ᱧᱩ ᱵᱟᱲᱟ ᱠᱮᱫᱟ, ᱟᱯᱮ ᱜᱮ ᱪᱟ ᱱᱟᱥᱛᱟ ᱠᱚᱫᱚ ᱯᱮ ᱧᱩ ᱠᱮᱫᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱟᱯᱮ ᱥᱟᱶ ᱜᱟᱞᱢᱟᱨᱟᱣ ᱞᱟᱹᱜᱤᱫ ᱜᱮ ᱛᱟᱦᱮᱸ ᱦᱩᱭ ᱠᱟᱱᱟ, ᱟᱨ ᱵᱟᱝᱠᱷᱟᱱ ᱠᱟᱹᱢᱤ ᱛᱟᱦᱮᱸ ᱠᱟᱱᱟ, ᱠᱟᱹᱢᱤ ᱪᱟᱞᱟᱜ ᱠᱟᱱ ᱛᱟᱦᱮᱱᱟ᱾ ᱛᱮᱦᱮᱧ ᱫᱚ ᱟᱯᱮ ᱥᱟᱶ ᱜᱟᱞᱢᱟᱨᱟᱣ ᱞᱟᱹᱜᱤᱫ ᱜᱮ ᱛᱟᱦᱮᱸ ᱦᱩᱭ ᱠᱟᱱᱟ ᱵᱚᱞᱮ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱥᱤᱨᱵᱟᱫᱽ᱾ ᱫᱤᱫᱤ ᱵᱟᱨᱚᱱ ᱪᱤᱠᱟᱹ? ᱮᱠᱫᱚᱢ ᱩᱱᱠᱩ ᱵᱟᱹᱞᱴᱤ ᱨᱮ ᱧᱮᱞ ᱠᱚᱢ ᱥᱮ, ᱦᱟᱹᱠᱩ ᱜᱚᱡ ᱠᱟᱱᱟ ᱥᱮ ᱪᱤᱠᱟᱹ ᱠᱟᱱᱟ? ᱫᱟᱜ ᱮᱢ ᱯᱟᱞᱴᱟᱣ ᱠᱟᱜ ᱠᱚᱜᱮᱭᱟ᱾ ᱞᱟᱭᱤᱴ ᱤᱧ ᱤᱫᱤ ᱞᱮᱜᱮ᱾ ᱜᱚᱡ ᱠᱟᱱᱟ ᱠᱚ᱾ ᱛᱤᱱᱟᱹᱜ? ᱯᱮᱭᱟ ᱠᱚ ᱜᱚᱡ ᱠᱟᱱᱟ᱾ ᱤᱭᱟᱹ ᱠᱚᱣᱟ ᱠᱚ, ᱡᱷᱟᱞᱫᱟ ᱠᱚᱣᱟ ᱠᱚ᱾ ᱯᱷᱤᱨ ᱠᱚᱸᱰᱷᱟ ᱫᱟᱜ ᱞᱟᱜᱟᱣ ᱠᱚᱣᱟ ᱛᱚ, ᱱᱮᱛᱟᱨ ᱵᱟᱠᱚ ᱥᱤᱵᱤᱞᱟ ᱦᱟᱸᱜ᱾ ᱟᱢ ᱞᱟᱜᱟᱣ ᱠᱚᱣᱟ? ᱤᱧ ᱢᱮᱛᱟ ᱠᱚ ᱠᱟᱱᱟ, ᱯᱟᱭᱨᱟ ᱠᱟᱱ ᱥᱟᱹᱨᱩ ᱜᱮᱫ ᱢᱮ ᱟᱨ ᱤᱭᱟᱹ ᱟᱹᱞᱩ ᱜᱮᱫ ᱠᱷᱟᱡ ᱜᱮᱫ ᱢᱮ, ᱟᱨ ᱚᱱᱟ ᱯᱩᱨᱟᱹᱭᱧ ᱟᱹᱜᱩᱭᱮᱫᱟ᱾ ᱚᱱᱟ ᱛᱤᱧ ᱟᱨ ᱥᱤᱵᱤᱞᱟ᱾ ᱯᱟᱲᱦᱟᱜ ᱢᱮ, ᱯᱟᱲᱦᱟᱜ ᱢᱮ, ᱚᱱᱟ ᱠᱚ ᱚᱞ ᱠᱟᱜ ᱯᱟᱲᱦᱟᱜ ᱢᱮ᱾ ᱮᱭ, ᱯᱟᱲᱦᱟᱜ ᱢᱮ, ᱚᱱᱟ ᱠᱚ ᱚᱞ ᱠᱟᱜ ᱯᱟᱲᱦᱟᱜ ᱢᱮ᱾ ᱚᱱᱟ ᱚᱞ ᱢᱮ, ᱞᱟᱹᱭ ᱢᱮ᱾ ᱞᱟᱹᱭ ᱢᱮ, ᱪᱮᱫ ᱠᱚ ᱚᱞ ᱠᱟᱫᱟ ᱞᱟᱹᱭ ᱢᱮ᱾ ᱞᱟᱹᱭ ᱢᱮ᱾ ᱟᱡ ᱠᱚᱥᱪᱮᱱ ᱠᱟᱫᱟ ᱛᱟᱭ᱾ ᱦᱮᱸ? ᱪᱮᱫ? ᱠᱚᱢᱮᱱᱴ ᱛᱟᱵᱚᱱ ᱯᱮ᱾ ᱠᱚᱸᱰᱷᱟ ᱛᱤᱱᱟᱹᱜ ᱥᱟᱥᱟᱝ ᱧᱮᱞᱚᱜ ᱠᱟᱱᱟ᱾ ᱥᱟᱥᱟᱝ᱾ ᱠᱟᱞᱟᱨটা দেখ, খুব সুন্দর হয়েছে কালারটা, কুমড়ো কালারটা খুব সুন্দর হয়েছে দেখো। ᱩᱱᱠᱩ ᱵᱷᱩᱛᱚᱜ ᱠᱟᱱᱟ? ᱦᱮᱸ᱾ ᱦᱮᱸ? ᱠᱚᱢᱮᱱᱴ ᱛᱟᱵᱚᱱ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱥᱮᱛᱟᱜ ᱥᱮᱛᱟᱜ ᱞᱟᱭᱤᱵᱷ ᱨᱮ ᱦᱮᱡ ᱦᱩᱭ ᱠᱟᱱᱟ᱾ ᱪᱟ ᱱᱟᱥᱛᱟ ᱠᱚᱫᱚ ᱯᱮ ᱧᱩ ᱵᱟᱲᱟ ᱠᱮᱫ ᱛᱟᱵᱚᱱᱟ ᱥᱮ ᱵᱟᱝ? ᱟᱨ ᱟᱯᱮ ᱥᱮᱫ ᱪᱮᱫ ᱞᱮᱠᱟᱭ ᱫᱟᱜ ᱠᱮᱫᱟᱭ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱛᱤᱦᱤᱧ ᱧᱤᱫᱟᱹ ᱫᱚ ᱟᱹᱰᱤ ᱡᱟᱹᱥᱛᱤ ᱜᱮ ᱫᱟᱜ ᱠᱮᱫᱟᱭ᱾ ᱢᱟᱱᱮ ᱦᱩᱲᱩ ᱠᱚ ᱛᱤᱠᱤ ᱦᱩᱭ ᱠᱟᱱ ᱛᱟᱦᱮᱸᱜ, ᱚᱱᱟ ᱦᱩᱲᱩ ᱦᱚᱸ ᱞᱚᱦᱚᱫ ᱠᱟᱱ ᱛᱤᱧᱟᱹ, ᱨᱚᱦᱚᱲ ᱦᱩᱲᱩ ᱞᱚᱦᱚᱫ ᱠᱮᱫᱟᱹᱧ, ᱵᱟᱝ ᱧᱮᱞ ᱠᱟᱜ ᱛᱟᱦᱮᱸᱜᱼᱟ᱾ ᱚᱸᱰᱮ ᱠᱩᱲᱤ ᱞᱮᱠᱟ ᱧᱮᱞᱚᱜ ᱠᱟᱱᱟ᱾ ᱠᱩᱲᱤ ᱞᱮᱠᱟ ᱜᱮ ᱧᱮᱞᱚᱜ ᱠᱟᱱᱟ᱾ বাংলায় কমেন্ট করো, হিন্দি नहीं। ᱯᱩᱨᱟᱹᱭ ᱠᱷᱟᱰᱟ, ᱯᱩᱨᱟᱹᱭ ᱠᱷᱟᱰᱟ ᱥᱮ ᱯᱩᱨᱟᱹᱭ ᱟᱲᱟᱜ? ᱚᱱᱴᱟᱜ ᱪᱟᱹᱞᱩ ᱠᱟᱱ ᱛᱟᱦᱮᱱᱟ᱾ ᱪᱚᱴ ᱨᱮ ᱫᱚ ᱵᱟᱭ ᱟᱹᱜᱩ ᱟᱠᱟᱫ, ᱯᱷᱮᱰ ᱨᱮ ᱜᱮ᱾ ᱳᱭ ᱫᱮᱡᱚᱜᱼᱟ ᱪᱚᱴ ᱨᱮ ᱛᱚ᱾ ᱢᱮᱱᱮᱫ ᱠᱟᱱ ᱛᱟᱦᱮᱸ ᱟᱢ ᱜᱮᱫ ᱟᱹᱜᱩ ᱚᱛ ᱨᱮᱢ ᱜᱮᱫ ᱠᱮᱫᱟ᱾ ᱪᱚᱴ ᱨᱮᱜᱮ᱾ ᱚᱛ ᱨᱮᱭᱟᱜ ᱫᱚ ᱩᱱᱠᱩ ᱵᱮᱠᱟᱨ ᱤᱭᱟᱹ ᱪᱟᱞᱟᱜ ᱠᱟᱱᱟ, ᱜᱮᱫ ᱤᱭᱟᱹ ᱫᱟᱠᱚ, ᱞᱮᱵᱮᱫ ᱫᱟᱠᱚ, ᱩᱱᱠᱩ ᱢᱮᱨᱚᱢ ᱠᱚ ᱡᱚᱢ ᱜᱤᱰᱤ ᱠᱟᱜ ᱠᱟᱱᱟ᱾ ᱟᱨ ᱪᱚᱴ ᱨᱮᱭᱟᱜ ᱫᱚ ᱛᱟᱦᱮᱱᱟ, ᱮᱠᱷᱚᱱ ᱫᱚ ᱚᱱᱟ ᱫᱚ ᱦᱟᱸᱜ ᱮᱢ ᱧᱟᱢ ᱜᱮᱭᱟ᱾ ᱠᱤᱱᱛᱩ ᱯᱷᱮᱰ ᱨᱮᱭᱟᱜ ᱫᱚᱢ ᱧᱟᱢᱟ ᱟᱨ ᱚᱱᱟ ᱨᱮᱭᱟᱜ ᱵᱟᱢ ᱧᱟᱢᱟ᱾ ᱯᱷᱮᱰ ᱨᱮᱭᱟᱜ ᱟᱨ ᱵᱟᱢ ᱧᱟᱢᱟ᱾ ᱥᱴᱟᱨ ᱞᱮᱠᱟ ᱦᱤᱨᱳ ᱞᱮᱠᱟ, ᱦᱤᱨᱳ ᱞᱮᱠᱟ ᱧᱮᱞᱚᱜ ᱠᱟᱱᱟ᱾ ᱦᱤᱨᱳ ᱞᱮᱠᱟ ᱧᱮᱞᱚᱜ ᱠᱟᱱᱟ, ᱧᱮᱞ ᱢᱮ᱾ ᱦᱤᱨᱳ ᱞᱮᱠᱟ ᱧᱮᱞᱚᱜ ᱠᱟᱱ ᱛᱟᱞᱮ, ᱟᱨᱮ ᱵᱟᱵᱟᱨᱮ, ᱟᱹᱰᱤ ᱦᱤᱨᱳ ᱧᱮᱞᱚᱜ ᱠᱟᱱᱟ᱾ ᱦᱤᱨᱳ, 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 ᱦᱤᱨᱳ᱾ ᱟᱹᱰᱤ ᱦᱤᱨᱳ ᱧᱮᱞᱚᱜ ᱠᱟᱱᱟ᱾ ᱚᱱᱠᱟ ᱦᱤᱨᱳ ᱠᱟᱱᱟ, ᱚᱱᱠᱟ ᱦᱤᱨᱳ ᱵᱟᱝ? ᱦᱮᱸ᱾ ᱚᱱᱠᱟ ᱦᱤᱨᱳ ᱠᱟᱱᱟ᱾ ᱟᱥᱚᱞ ᱦᱤᱨᱳ ᱫᱚ ᱵᱟᱝ ᱠᱟᱱᱟ ᱛᱚ᱾ ᱦᱮᱸ᱾ ᱟᱥᱚᱞ ᱦᱤᱨᱳ ᱠᱟᱱᱟ᱾ ᱟᱥᱚᱞ ᱦᱤᱨᱳ ᱞᱮᱠᱟ ᱧᱮᱞᱚᱜ ᱠᱟᱱᱟ, ᱧᱮᱞᱮ ᱯᱮᱥᱮ᱾ ᱚᱱᱠᱟ ᱦᱤᱨᱳ ᱞᱮᱠᱟ ᱧᱮᱞᱚᱜ ᱠᱟᱱᱟ᱾ ᱵᱟᱭ ᱯᱟᱲᱦᱟᱜ ᱠᱷᱟᱡ ᱫᱚ ᱚᱱᱠᱟ ᱜᱮ ᱦᱤᱨᱳ, ᱚᱱᱠᱟ ᱦᱤᱨᱳ ᱠᱚ ᱢᱮᱛᱟᱢᱟ᱾ ᱯᱟᱲᱦᱟᱣ ᱞᱮᱱᱠᱷᱟᱱ ᱢᱚᱡᱽ ᱦᱤᱨᱳ ᱠᱚ ᱢᱮᱛᱟᱢᱟ᱾ ᱧᱮᱞᱮᱫ ᱜᱮᱭᱟᱢ ᱛᱚ? ᱧᱮᱞ ᱢᱮᱥᱮ, ᱪᱮᱫ ᱞᱮᱠᱟ ᱦᱤᱨᱳ ᱧᱮᱞᱚᱜ ᱠᱟᱱ ᱛᱟᱞᱮᱭᱟ? ᱟᱢ ᱞᱮᱠᱟ ᱜᱮ ᱦᱤᱨᱳ ᱧᱮᱞᱚᱜ ᱠᱟᱱᱟ᱾ ᱤᱧ ᱞᱮᱠᱟ ᱦᱤᱨᱳ ᱧᱮᱞᱚᱜ ᱠᱟᱱᱟ᱾ ᱰᱟᱺᱜᱩᱣᱟᱹ᱾ ᱟᱨᱮ ᱢᱩᱱᱰᱤ ᱜᱟᱫᱮ, ᱢᱩᱱᱰᱤ ᱜᱟᱫᱮ ᱦᱤᱡᱩᱜ ᱢᱮ᱾ ᱟᱪᱪᱷᱟ, ᱟᱢ ᱫᱚ ᱜᱟᱛᱮ ᱵᱟᱲᱟᱭ ᱢᱮ, ᱱᱩᱭ ᱜᱟᱛᱮ ᱤᱫᱤ ᱠᱟᱛᱮ᱾ ᱪᱟᱞᱟᱜ ᱢᱮ, ᱪᱟᱞᱟᱜ ᱢᱮ᱾ ᱟᱢ ᱵᱟᱢ ᱞᱟᱹᱭ ᱫᱟᱲᱮᱭᱟᱜ ᱠᱟᱱᱟ ᱪᱮᱫ ᱜᱮ, ᱞᱟᱹᱭ ᱢᱮ ᱛᱟᱦᱞᱮ᱾ ᱦᱮᱸ, ᱛᱟᱦᱞᱮ ᱪᱮᱫ? ᱪᱮᱫ ᱮᱢ ᱞᱟᱹᱭᱟ? ᱦᱮᱸ, ᱢᱩᱱᱰᱤ ᱜᱟᱫᱮ ᱞᱟᱹᱭᱟ, ᱦᱮᱸ, ᱧᱮᱞᱮᱭᱟᱢ? ᱦᱤᱡᱩᱜ ᱥᱮ ᱜᱟᱫᱮ? ᱦᱮᱸ? ᱪᱮᱫ ᱤᱭᱟᱹᱭᱟ? ᱤᱧ ᱱᱩᱭ ᱦᱤᱡᱩᱜ ᱠᱷᱟᱱ ᱪᱮᱫ ᱤᱭᱟᱹᱭᱟᱹᱧ? ᱞᱟᱹᱭ ᱛᱟᱵᱚᱱ ᱢᱮᱥᱮ᱾ ᱧᱮᱞ ᱠᱮᱫᱟᱢ? ᱟᱢ ᱵᱟᱢ ᱞᱟᱹᱭ ᱫᱟᱲᱮᱭᱟᱜᱼᱟ᱾ ᱪᱟᱞᱟᱜ ᱢᱮ᱾ ᱟᱢ ᱵᱟᱢ ᱞᱟᱹᱭ ᱫᱟᱲᱮᱭᱟᱜᱼᱟ, ᱢᱩᱱᱰᱤ ᱜᱟᱫᱮ ᱞᱟᱹᱭ ᱫᱟᱲᱮ ᱛᱟᱞᱮᱭᱟ᱾ ᱠᱚᱢᱮᱱᱴ ᱜᱚᱫ ᱛᱟᱵᱚᱱ ᱯᱮ ᱟᱨ ᱞᱟᱭᱤᱠ ᱜᱚᱫ ᱛᱟᱵᱚᱱ ᱯᱮ᱾ ᱪᱮᱫ ᱪᱮᱬᱮ ᱜᱚᱫ ᱛᱟᱵᱚᱱ ᱯᱮ? ᱩᱪᱷᱟᱹᱲ, ᱩᱪᱷᱟᱹᱲ᱾ ᱩᱪᱷᱟᱹᱭᱟ ᱜᱚᱫ ᱛᱟᱵᱚᱱ ᱯᱮ᱾ ᱩᱪᱷᱟᱹᱭᱟ? ᱥᱮ ᱪᱮᱬᱮ ᱜᱚᱫ ᱛᱟᱵᱚᱱ ᱯᱮ᱾ ᱦᱮᱸ? ᱵᱟ, ᱱᱚᱰᱮ ᱜᱮᱫ ᱛᱟᱵᱚᱱ᱾ ᱚᱸᱰᱮ ᱫᱚ ᱜᱮᱫ ᱫᱚ ᱵᱟᱠᱚ ᱞᱟᱹᱭ ᱠᱟᱜ ᱢᱮ ᱟᱢ ᱫᱚ᱾ ᱱᱚᱣᱟ ᱛᱤᱱ ᱨᱤᱛᱩ᱾ ᱚᱸᱰᱮ ᱞᱟᱹᱭ ᱜᱚᱫ ᱛᱟᱵᱚᱱ ᱢᱮᱥᱮ᱾ ᱢᱟ ᱞᱟᱹᱭ ᱢᱮ᱾ ᱦᱮᱸ, ᱠᱚᱢᱮᱱᱴ ᱜᱚᱫ ᱛᱟᱵᱚᱱ ᱯᱮ, ᱜᱟᱹᱫᱟᱹ ᱦᱚᱯᱚᱱ ᱞᱟᱹᱭ ᱫᱟ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱚᱱᱠᱟ ᱢᱮᱥᱮ, ᱪᱮᱫ ᱞᱮᱠᱟ ᱢᱮᱱᱟᱜ ᱯᱮᱭᱟ? ᱦᱟᱱᱟ ᱱᱟᱠᱟ ᱤᱭᱟᱹᱜ ᱠᱟᱱᱟ ᱥᱮ? ᱪᱮᱫ ᱞᱮᱠᱟᱢ ᱱᱟᱹᱠᱤᱡ ᱠᱟᱱᱟ, ᱧᱮᱞᱚᱜ ᱢᱮᱥᱮ, ᱮ ᱵᱟᱵᱟᱨᱮ᱾ ᱪᱮᱫ ᱞᱮᱠᱟ ᱧᱮᱞᱚᱜ ᱠᱟᱱᱟ? ᱭᱟ, ᱧᱮᱞᱚᱜ ᱠᱟᱱᱟ᱾ ᱪᱮᱫ ᱞᱮᱠᱟ ᱧᱮᱞᱚᱜ ᱠᱟᱱᱟ? ᱧᱮᱞ ᱠᱚᱫᱚ ᱢᱚᱡᱽ ᱜᱮ ᱧᱮᱞᱚᱜ ᱠᱟᱱᱟ᱾ ᱟᱞᱚᱢ ᱟᱞᱚᱢ ᱚᱱᱠᱟᱭ ᱛᱟᱭᱟ᱾ ᱦᱮᱸ, ᱢᱚᱡᱽ ᱜᱮ ᱧᱮᱞᱚᱜ ᱠᱟᱱᱟ᱾ ᱤ ᱵᱟᱵᱟᱨᱮ᱾ ᱤᱧ ᱢᱟ ᱟᱨᱚ ᱦᱤᱨᱳ ᱧᱮᱞᱚᱜ ᱠᱟᱱᱟ᱾ ᱦᱮᱸ, ᱟᱢ ᱫᱚ ᱠᱚᱝᱠᱟ ᱦᱤᱨᱳ ᱞᱮᱠᱟ ᱧᱮᱞᱚᱜ ᱠᱟᱱᱟ᱾ ᱵᱟᱢ ᱯᱟᱲᱦᱟᱣ ᱫᱟᱲᱮᱭᱟᱜ ᱠᱟᱱᱟ, ᱩᱱᱤ ᱵᱩᱱ ᱞᱮᱠᱟ ᱦᱚᱸ ᱵᱟᱢ ᱞᱟᱹᱭ ᱫᱟᱲᱮᱭᱟᱜ ᱠᱟᱱᱟ᱾ ᱞᱟᱭᱤᱠ ᱛᱟᱵᱚᱱ᱾ ᱵᱩᱱ ᱧᱮᱞ ᱢᱮᱥᱮ ᱪᱮᱫ ᱞᱮᱠᱟ ᱞᱟᱹᱭ ᱫᱟ, ᱧᱮᱞ ᱢᱮᱥᱮ᱾ ᱧᱮᱞ ᱢᱮ᱾ ᱮᱜᱳ, ᱮᱜᱳ, ᱚᱱᱟ ᱥᱮᱨᱮᱧ, ᱚᱱᱟ ᱥᱮᱨᱮᱧ ᱮᱱᱮᱡ ᱢᱮ, ᱦᱟᱱᱟ ᱢᱮ᱾ ᱟᱢ ᱵᱟᱢ ᱮᱱᱮᱡ ᱠᱷᱟᱡ ᱤᱧ ᱮᱱᱮᱡᱼᱟ, ᱦᱟᱱᱮ ᱢᱚᱴᱚᱨ ᱥᱟᱭᱠᱮᱞ ᱵᱩᱢ ᱵᱩᱢ᱾ ᱦᱮᱸ, ᱮᱱᱮᱡ ᱢᱮ, ᱟᱢ ᱮᱱᱮᱡᱼᱟ, ᱦᱮᱸ, ᱢᱚᱴᱚᱨ ᱥᱟᱭᱠᱮᱞ ᱵᱩᱢ ᱵᱩᱢ ᱮᱱᱮᱡ ᱛᱟᱵᱚᱱᱟ, ᱦᱮᱸ᱾ ᱢᱮᱱᱫᱟ, ᱮᱜᱳ, ᱚᱱᱟ ᱥᱮᱨᱮᱧ ᱮᱢ ᱞᱟᱜᱟᱣ ᱟᱹᱧᱟᱹ, ᱤᱧ ᱮᱱᱮᱡᱼᱟ᱾ ᱟᱢ ᱮᱱᱮᱡᱼᱟ, ᱦᱮᱸ᱾ ᱦᱮᱸ, ᱛᱚ, ᱟᱞᱚᱢ ᱚᱱᱠᱟᱭᱟ᱾ ᱤᱧ ᱛᱮ ᱵᱮᱱ ᱢᱮ, ᱦᱮᱸ, ᱞᱟᱜᱟᱣ ᱵᱮᱱ ᱚᱱᱟ ᱥᱟᱹᱨᱟᱹᱭ, ᱦᱮᱸ᱾ ᱦᱮᱸ᱾ ᱜᱟᱛᱮ ᱵᱟᱲᱟᱭ ᱢᱮ᱾ ᱛᱤᱱ ᱡᱚᱠᱷᱚᱱ ᱪᱚᱢ ᱧᱮᱞᱮᱭᱟ ᱦᱟᱸᱜ, ᱚᱲᱟᱜ ᱨᱮ ᱵᱟᱭ ᱛᱟᱦᱮᱱᱟ᱾ ᱟᱨ ᱛᱤᱦᱤᱧ ᱠᱷᱟᱱ ᱡᱮᱱᱚ ᱵᱟᱭ ᱫᱟᱹᱲ ᱠᱟᱱᱟ᱾ ᱚᱱᱟ ᱫᱚ ᱠᱟᱹᱴᱤᱡ᱾ ᱦᱮᱸ, ᱛᱤᱦᱤᱧ ᱢᱩᱸᱰᱨᱟᱹ ᱟᱹᱜᱩ ᱠᱚᱢᱟ, ᱮᱠᱫᱚᱢ ᱴᱮᱸᱜᱮ ᱴᱮᱸᱜᱮ ᱢᱮᱱᱟᱜ ᱠᱚᱣᱟ᱾ ᱦᱮᱸ᱾ ᱴᱮᱸᱜᱮ ᱴᱮᱸᱜᱮ ᱫᱚ ᱵᱟᱝ᱾ ᱦᱮᱸ᱾ ᱴᱮᱸᱜᱮ ᱴᱮᱸᱜᱮ ᱵᱮᱱᱟᱣ᱾ ᱴᱮᱸᱜᱮ ᱴᱮᱸᱜᱮ ᱵᱟᱝ᱾ ᱴᱮᱸᱜᱮ ᱴᱮᱸᱜᱮ ᱵᱮᱱᱟᱣ ᱟᱹᱜᱩ ᱢᱮᱭᱟ ᱮᱠᱫᱚᱢ ᱛᱮ᱾ ᱮᱦᱮᱸ᱾ ᱴᱮᱸᱜᱮ ᱦᱤᱨᱳ᱾ ᱴᱮᱸᱜᱮ ᱦᱤᱨᱳ᱾ ᱟᱞᱮᱭᱟᱜ ᱯᱷᱳᱱ ᱨᱮᱦᱚᱸ ᱴᱮᱸᱜᱮ ᱴᱮᱸᱜᱮ ᱢᱮᱱᱟᱜᱼᱟ᱾ ᱟᱯᱮᱭᱟᱜ ᱯᱷᱳᱱ ᱨᱮ ᱢᱮᱱᱟᱜᱼᱟ? ᱦᱮᱸ᱾ ᱵᱟᱝ ᱦᱩᱭᱩᱜ ᱠᱟᱱᱟ᱾ ᱳᱭ, ᱳᱭ, ᱮ ᱳᱭ, ᱠᱩᱲᱤ, ᱠᱩᱲᱤ᱾ ᱦᱮᱸ, ᱠᱩᱲᱤ ᱵᱮᱱᱟᱣ ᱠᱟᱱ ᱛᱟᱢᱟ, ᱠᱩᱲᱤ ᱵᱮᱱᱟᱣ ᱠᱟᱱᱟ ᱠᱚ᱾ ᱦᱮᱸ, ᱮᱸᱰᱮᱠᱷᱟᱱ ᱱᱩᱭ ᱫᱚ ᱴᱮᱸᱜᱮ ᱴᱮᱸᱜᱮ ᱦᱤᱨᱳ ᱦᱟᱸᱜ ᱵᱮᱱᱟᱜᱼᱟ, ᱴᱮᱸᱜᱮ ᱴᱮᱸᱜᱮ ᱦᱤᱨᱳ᱾ ᱦᱮᱸ, ᱫᱟᱠᱟ ᱥᱮᱫ ᱠᱟᱱᱟ, ᱫᱟᱠᱟ᱾ ᱦᱟᱯᱮᱧ ᱡᱩᱞᱟᱢ᱾ ᱟᱢ ᱩᱸᱰᱤ ᱠᱚᱫᱚ ᱦᱚᱸ ᱦᱤᱨᱳ ᱠᱚᱲᱟ ᱵᱮᱱᱟᱜᱼᱟ, ᱧᱮᱞᱮᱭᱟᱢ᱾ ᱦᱮᱸ ᱥᱮ? ᱚᱠᱟ ᱞᱮᱠᱟ? ᱦᱮᱸ᱾ ᱠᱚᱲᱟ᱾ ᱤᱨᱤ᱾ ᱪᱮᱫ ᱞᱮᱠᱟ ᱵᱷᱩᱛ ᱞᱮᱠᱟ᱾ ᱵᱷᱩᱛ ᱞᱮᱠᱟ ᱧᱮᱞᱚᱜ ᱠᱟᱱᱟ᱾ ᱢᱩᱱᱰᱨᱤ ᱵᱷᱩᱛ ᱞᱮᱠᱟ ᱟᱵᱟᱨ ᱠᱚᱲᱟᱭ ᱵᱮᱱᱟᱜ ᱠᱟᱱᱟ᱾ ᱠᱩᱲᱤ᱾ ᱩᱱᱤ ᱟᱢ ᱠᱩᱲᱤ ᱵᱮᱱᱟᱜ ᱢᱮ᱾ ᱠᱩᱲᱤ ᱵᱮᱱᱟᱜ ᱢᱮ, ᱠᱩᱲᱤ, ᱠᱩᱲᱤ᱾ ᱵᱟᱝ᱾ ᱵᱟᱝ᱾ ᱩᱱᱤ ᱩᱪᱩ ᱫᱚ ᱚᱠᱚᱭ? ᱚᱠᱚᱭ? ᱢᱚᱡᱽ ᱛᱮ ᱵᱟᱭ ᱵᱮᱱᱟᱜ ᱠᱟᱱᱟᱭ᱾ ᱚᱱᱮ ᱠᱩᱝᱴᱤ ᱤᱭᱟᱹ ᱞᱮᱠᱟ ᱧᱮᱞᱚᱜ ᱠᱟᱱᱟ ᱵᱟ? ᱚᱱᱮ ᱤᱭᱟᱹ ᱞᱮᱠᱟ᱾ ᱚᱱᱮ ᱤᱭᱟᱹ ᱵᱷᱩᱛ ᱞᱮᱠᱟ, ᱵᱷᱩᱛ ᱞᱮᱠᱟ, ᱚᱱᱠᱟ ᱵᱷᱩᱛ ᱚᱱᱠᱟ ᱵᱟᱝ ᱤᱭᱟᱹ ᱛᱟᱠᱚ ᱜᱮᱭᱟ? ᱚᱱᱮ ᱵᱟᱝ ᱩᱴᱷᱟᱹᱣ ᱠᱚᱜ ᱛᱟᱠᱚ ᱜᱮᱭᱟ, ᱚᱱᱠᱟ ᱧᱮᱞᱚᱜ ᱠᱟᱱᱟ᱾ ᱟᱨ ᱤᱧ ᱧᱮᱞᱮ ᱢᱮ, ᱟᱢ ᱞᱮᱠᱟ ᱜᱮ ᱰᱟᱺᱜᱩᱣᱟᱹ ᱞᱮᱠᱟ᱾ ᱰᱟᱺᱜᱩᱣᱟᱹ ᱞᱮᱠᱟ? ᱰᱟᱺᱜᱩᱣᱟᱹ ᱜᱮ ᱧᱮᱞᱚᱜ ᱠᱟᱱᱟ ᱟᱢ ᱞᱮᱠᱟ᱾ ᱨᱮ, ᱛᱚᱵᱮ ᱠᱩᱲᱤ ᱱᱤᱛᱚᱜ ᱛᱷᱤᱨ ᱠᱚᱜ ᱵᱮᱱ, ᱱᱤᱛᱚᱜ ᱛᱷᱤᱨ ᱠᱚᱜ ᱵᱮᱱ᱾ ᱚᱱᱟ ᱯᱚᱨᱮ ᱯᱟᱲᱦᱟᱣ, ᱦᱟᱯᱮ ᱛᱷᱤᱨ ᱠᱚᱜ ᱢᱮ, ᱦᱮᱸ, ᱟᱯᱮ ᱛᱷᱤᱨ ᱠᱚᱜ ᱢᱮ, ᱦᱮᱸ᱾ ᱛᱷᱤᱨ ᱠᱚᱜ ᱢᱮ᱾ ᱟᱵᱟᱨ ᱱᱩᱭ ᱱᱤᱛᱚᱜ ᱢᱮᱛᱟ ᱛᱮᱜᱮ ᱚᱱᱟᱛᱤᱧ ᱢᱮᱛᱟᱢ ᱠᱟᱱᱟ, ᱛᱷᱤᱨ ᱠᱚᱜ ᱢᱮ᱾ ᱮᱥ ᱟᱨ ᱦᱮᱢᱵᱨᱚᱢ, ᱡᱚᱦᱟᱨ ᱜᱮ ᱵᱚᱭᱦᱟ, ᱪᱮᱫ ᱞᱮᱠᱟ ᱢᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱮᱥ ᱟᱨ ᱦᱮᱢᱵᱨᱚᱢ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱚᱱᱟᱛᱮᱧ ᱢᱮᱛᱟ ᱵᱮᱱᱟ, ᱟᱞᱚᱵᱮᱱ ᱡᱚᱴᱮᱫᱟ, ᱟᱢ ᱟᱞᱚᱢ ᱡᱚᱴᱮᱫᱮᱭᱟ, ᱩᱱᱤ ᱟᱞᱚᱢ ᱡᱚᱴᱮᱫᱮᱭᱟ᱾ ᱟᱢ ᱡᱚᱴᱮᱫ ᱞᱮᱠᱷᱟᱡ ᱜᱮ ᱡᱚᱵᱽᱨᱟ᱾ ᱡᱚᱴᱮᱫ ᱠᱟᱛᱮ ᱡᱚᱢ᱾ ᱟᱞᱚᱢ ᱡᱚᱴᱮᱫᱮᱭᱟ ᱟᱢ᱾ ᱵᱟᱹᱧ ᱞᱟᱹᱭ ᱠᱟᱱᱟ᱾ ᱟᱢ ᱚᱱᱛᱮ ᱢᱮ, ᱟᱢ ᱱᱚᱛᱮ ᱢᱮ᱾ ᱟᱞᱚᱢ ᱡᱚᱴᱮᱫᱮᱭᱟ᱾ ᱟᱵᱟᱨ ᱟᱢ ᱟᱞᱚᱢ ᱡᱚᱴᱮᱫ ᱞᱤᱧᱟ ᱞᱤᱧ᱾ ᱦᱮᱸ᱾ ᱢᱤᱫᱴᱷᱮᱡ ᱠᱤᱱ ᱛᱟᱦᱮᱱ ᱠᱷᱟᱡ ᱵᱟᱹᱠᱤᱱ ᱛᱟᱦᱮᱱᱟ᱾ ᱟᱵᱟᱨ ᱤᱧ ᱡᱚᱴᱮᱫ ᱫᱤᱧ ᱠᱟᱱᱟ, ᱟᱞᱚᱢ ᱡᱚᱴᱮᱫ ᱛᱤᱧᱟ᱾ ᱟᱹᱞᱤᱧ ᱢᱮᱱᱟᱜ ᱠᱟᱱᱮ᱾ ᱟᱵᱟᱨ ᱦᱟᱸᱜ ᱢᱤᱫᱴᱷᱮᱡ ᱵᱟᱹᱠᱤᱱ ᱛᱷᱤᱨᱚᱜᱼᱟ᱾ ᱨᱟᱜ ᱟᱹᱠᱤᱱ ᱦᱟᱸᱜ ᱱᱩᱠᱤᱱ, ᱱᱤᱭᱟᱹ ᱠᱚ ᱫᱟᱞ ᱨᱮ ᱡᱷᱚᱜᱽᱲᱟ ᱡᱷᱚᱜᱽᱲᱟ ᱛᱮᱠᱤᱱ ᱨᱟᱜᱟ ᱦᱟᱸᱜ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱩᱱᱠᱤᱱ ᱢᱩᱱᱰᱟᱹ ᱜᱤᱫᱽᱨᱟᱹ ᱟᱨ ᱱᱚᱛᱮ ᱴᱮᱸᱜᱮ ᱴᱮᱸᱜᱮ ᱜᱤᱫᱽᱨᱟᱹ, ᱴᱮᱸᱜᱮ ᱴᱮᱸᱜᱮ ᱜᱤᱫᱽᱨᱟᱹ ᱩᱱᱠᱤᱱ ᱡᱚᱞᱟᱣ ᱛᱮ ᱦᱟᱸᱜ ᱛᱮᱦᱮᱧ ᱫᱚ ᱵᱟᱝ ᱤᱧ ᱨᱚᱲ ᱫᱟᱲᱮᱭᱟᱜ ᱠᱟᱱᱟ, ᱟᱹᱠᱤᱱ ᱜᱮᱠᱤᱱ ᱞᱟᱦᱟᱜ ᱠᱟᱱᱟ᱾ ᱟᱨ ᱪᱮᱫ ᱢᱟ ᱞᱟᱹᱭ ᱢᱮ, ᱟᱢ ᱚᱸᱰᱮ ᱞᱟᱹᱭ ᱢᱮ, ᱟᱢ ᱞᱟᱹᱭ ᱢᱮ᱾ ᱧᱮᱞᱚᱜ ᱢᱮ, ᱟᱫᱚ ᱚᱸᱰᱮ ᱧᱮᱞᱚᱜ ᱢᱮ᱾ ᱦᱮᱸ, ᱱᱚᱸᱰᱮ ᱠᱷᱚᱱ ᱠᱚᱢᱮᱱᱴ ᱜᱚᱫ ᱛᱟᱵᱚᱱ ᱯᱮ᱾ ᱦᱮᱸ, ᱢᱟ ᱚᱸᱰᱮ ᱥᱟᱢᱟᱝ ᱨᱮ ᱦᱤᱡᱩᱜ ᱢᱮ, ᱚᱸᱰᱮ᱾ ᱦᱮᱸ, ᱵᱟᱝᱠᱷᱟᱱ ᱟᱢ ᱫᱟᱫᱟ ᱴᱷᱮᱱ ᱦᱚᱵᱚᱨ ᱠᱚᱜ ᱢᱮ ᱚᱸᱰᱮ᱾ ᱦᱮᱸ, ᱦᱮᱸ, ᱚᱸᱰᱮ ᱦᱚᱵᱚᱨ ᱠᱚᱜ ᱢᱮ᱾ ᱫᱟᱫᱟ ᱴᱷᱮᱱ ᱦᱚᱵᱚᱨ ᱠᱚᱜ ᱢᱮ᱾ ᱟᱢ ᱢᱟ ᱵᱟᱝ ᱧᱮᱞ ᱧᱟᱢᱚᱜ ᱠᱟᱱᱟ, ᱤᱧ ᱧᱮᱞ ᱧᱟᱢᱚᱜ ᱧᱟᱢᱚᱜ ᱠᱟᱱ ᱜᱮᱭᱟ, ᱧᱟᱢᱚᱜ ᱠᱟᱱ ᱜᱮᱭᱟ᱾ ᱦᱟᱯᱳᱭ, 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 ᱦᱟᱯᱳᱭ᱾ डीजे इमली कमेंट किया है, तुम कहाँ से मेरे पीछे पड़ प्यार। ᱫᱟᱜ ᱪᱩᱰᱩᱜ ᱠᱟᱱᱟ, ᱫᱟᱜ ᱪᱩᱰᱩᱜ ᱠᱟᱱᱟ, ᱫᱟᱜ ᱪᱩᱰᱩᱜ ᱠᱟᱱᱟ᱾ तुम्हारे, ᱫᱟᱜ ᱪᱩᱰᱩᱜ तुम्हारा ᱠᱟᱱᱟ᱾ ᱵᱟᱝ ᱵᱟᱵᱟ᱾ ᱠᱩᱲᱤ ᱵᱮᱱᱟᱣ ᱠᱟᱱᱟ᱾ ᱟᱨ ᱠᱚᱲᱟᱭ ᱵᱮᱱᱟᱣ᱾ ᱠᱚᱲᱟᱭ ᱵᱮᱱᱟᱣ ᱮᱱᱟ᱾ ᱮᱭ! ᱵᱟᱵᱟ᱾ ᱦᱳᱭ᱾ ᱵᱟᱵᱟᱨᱮ᱾ ᱤᱧ ᱠᱚᱭᱚᱜ ᱠᱮᱫᱟᱹᱧ᱾ ᱟᱨᱮ, ᱢᱟᱪᱷᱞᱤ᱾ ᱪᱮᱫ ᱞᱮᱠᱟ ᱧᱮᱞᱚᱜ ᱠᱟᱱᱟ? ᱚᱱᱟ ᱠᱚᱝᱠᱟ ᱞᱮᱠᱟ ᱧᱮᱞᱚᱜ ᱠᱟᱱᱟ᱾ ᱮᱭ! ᱦᱟᱹᱠᱩ ᱞᱮᱠᱟ᱾ ᱦᱟᱹᱠᱩ ᱞᱮᱠᱟ ᱫᱚ ᱠᱚᱝᱠᱟ ᱞᱮᱠᱟ᱾ ᱠᱚᱝᱠᱟ ᱞᱮᱠᱟ᱾ ᱡᱟᱦᱟᱸᱭ ᱠᱚᱝᱠᱟ ᱠᱚ, ᱠᱚᱝᱠᱟ ᱞᱮᱠᱟ ᱧᱮᱞᱚᱜ ᱠᱟᱱᱟ᱾ ᱧᱮᱞ ᱵᱷᱟᱜᱟᱣ ᱱᱟᱢ, ᱧᱮᱞ ᱵᱷᱟᱜᱟᱣ᱾ ᱟᱵᱟᱨ ᱱᱩᱠᱤᱱ ᱡᱷᱚᱜᱽᱲᱟ ᱦᱚᱪᱚ ᱢᱮ᱾ ᱡᱷᱚᱜᱽᱲᱟ ᱵᱷᱟᱜᱟᱣ᱾ ᱡᱚᱴᱮᱫ, ᱡᱚᱴᱮᱫ᱾ ᱟᱢ ᱟᱞᱚᱢ ᱡᱚᱴᱮᱫ ᱞᱤᱧᱟ᱾ ᱮ, ᱢᱩᱸᱰᱨᱤ ᱡᱚᱴᱮᱫ ᱠᱮᱫᱤᱧᱟ᱾ ᱦᱮᱸ᱾ ᱡᱚᱴᱮᱫ ᱫᱤᱧᱟ᱾ ᱪᱚ ᱵᱮᱱ, ᱪᱚ ᱵᱮᱱ, ᱫᱩ ᱜᱟᱛᱮᱜ ᱵᱮᱱ, ᱫᱩ᱾ ᱪᱟᱞᱟᱜ ᱵᱮᱱ᱾ ᱜᱟᱛᱮᱜ ᱵᱮᱱ᱾ ᱟᱵᱟᱨ ᱢᱤᱫ ᱜᱷᱟᱹᱲᱤᱡ ᱯᱚᱨ ᱵᱮᱱ ᱦᱤᱡᱩᱜᱼᱟ, ᱟᱵᱟᱨ ᱢᱤᱫ ᱜᱷᱟᱹᱲᱤᱡ ᱯᱚᱨ᱾ ᱦᱮᱸ, ᱧᱮᱞ ᱢᱟ, ᱟᱭᱢᱟᱢ ᱧᱮᱞ ᱱᱟ, ᱟᱭᱢᱟᱢ ᱧᱮᱞ, ᱵᱟᱝ ᱧᱮᱞᱚᱜ ᱠᱟᱱᱟ ᱩᱱᱤ? ᱤᱧ ᱫᱚ ᱯᱷᱳᱱ᱾ ᱯᱷᱳᱱ ᱵᱟᱝ ᱦᱩᱭᱩᱜᱼᱟ, ᱱᱤᱛᱚᱜ ᱯᱷᱳᱱ ᱵᱟᱢ ᱧᱮᱞ ᱫᱟ, ᱯᱷᱳᱱ ᱞᱟᱜᱟ ᱞᱟᱭ ᱟᱵᱟᱨ᱾ ᱠᱷᱩᱞᱟᱹᱣ ᱠᱟᱹᱛᱤᱧ ᱢᱮ᱾ ᱵᱟᱝ᱾ ᱚᱱᱟ ᱵᱟᱠᱚ ᱞᱟᱲᱟᱭᱟ᱾ ᱢᱟᱨᱤᱭᱮᱱ ᱛᱤᱧᱟᱹ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱪᱮᱫ, ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱚᱠᱚᱭ ᱪᱤᱠᱟᱹᱭᱮᱱᱟ? ᱵᱟᱭ ᱪᱤᱠᱟᱹ ᱟᱠᱟᱫ ᱢᱮᱭᱟ᱾ ᱪᱟᱞᱟᱜ ᱵᱮᱱ, ᱫᱟᱠᱟᱢ ᱡᱚᱢ ᱠᱷᱟᱱ ᱨᱚᱠᱚᱡ ᱩᱛᱩ ᱜᱮ᱾ ᱨᱚᱠᱚᱡ ᱩᱛᱩ ᱠᱟᱜ ᱠᱚ ᱫᱤ᱾ ᱪᱟᱞᱟᱜ ᱵᱮᱱ ᱫᱚ᱾ ᱚᱱᱛᱮ ᱠᱷᱚᱡ ᱫᱚ ᱪᱟᱞᱟᱜ ᱵᱮᱱ᱾ ᱟᱢ ᱵᱟᱢ ᱯᱟᱲᱦᱟᱜ ᱠᱟᱱᱟ, ᱟᱢ ᱯᱷᱳᱱ ᱫᱚ ᱛᱤᱱ ᱡᱚᱴᱮᱫ ᱵᱟᱢ ᱧᱟᱢᱟ, ᱛᱤ ᱜᱮ᱾ ᱡᱟᱦᱟᱸᱭ ᱠᱚ ᱯᱟᱲᱦᱟᱜᱼᱟ, ᱩᱱᱠᱩ ᱯᱷᱳᱱ ᱠᱚ ᱡᱚᱴᱮᱫᱟ, ᱟᱨ ᱵᱟᱠᱷᱟᱡ ᱵᱟᱠᱚ ᱡᱚᱴᱮᱫ ᱧᱟᱢᱟ᱾ ᱟᱵᱟᱨ, ᱟᱵᱟᱨ, ᱟᱵᱟᱨ᱾ ᱦᱮᱸ᱾ ᱪᱟᱞᱟᱜ ᱵᱮᱱ, ᱪᱟᱞᱟᱜ ᱵᱮᱱ, ᱪᱟᱞᱟᱜ ᱵᱮᱱ, ᱪᱟᱞᱟᱜ ᱵᱮᱱ᱾ ᱚᱱᱮ᱾ ᱫᱮᱠᱷᱤ ᱛᱚ ᱟᱵᱟᱨ ᱪᱤᱠᱟᱹ ᱤᱫᱤ ᱠᱟᱱᱟ, ᱟᱵᱟᱨ ᱫᱟᱞᱮᱢ ᱡᱚᱢᱟ᱾ ᱫᱟᱹᱲ ᱠᱮᱫᱟᱭ᱾ ᱚᱱᱠᱟ ᱧᱚᱜ ᱜᱮ ᱩᱱᱤ ᱫᱚ᱾ ᱦᱟᱱᱛᱮ ᱜᱮ ᱪᱟᱞᱟᱜ ᱠᱟᱱᱟ, ᱩᱱᱠᱩ ᱱᱚᱛᱮ ᱨᱮ ᱵᱟᱭ ᱦᱤᱡᱩᱜ ᱠᱟᱱᱟ᱾ ᱟᱢ? ᱟᱢ ᱦᱚᱸᱢ ᱧᱮᱧᱟᱢᱚᱜᱼᱟ, ᱧᱮᱧᱟᱢᱚᱜᱼᱟ᱾ ᱮᱭ᱾ ᱦᱮᱸ, ᱧᱮᱞ ᱧᱟᱢᱚᱜ ᱠᱟᱱᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱵᱩᱫᱽᱫᱷᱤᱥᱚᱞ ᱦᱮᱢᱵᱨᱚᱢ, ᱥᱮᱛᱟᱜ ᱡᱚᱦᱟᱨ ᱵᱚᱭᱦᱟ, ᱥᱮ ᱟᱢ ᱦᱚᱸ ᱥᱮᱛᱟᱜ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱢᱟ, ᱠᱚᱢᱮᱱᱴ ᱨᱮ ᱞᱟᱹᱭ ᱛᱟᱵᱚᱱ ᱢᱮ᱾ ᱵᱩᱫᱽᱫᱷᱤᱥᱚᱞ ᱦᱮᱢᱵᱨᱚᱢ, ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱜ ᱟᱠᱟᱫ ᱢᱮᱭᱟ, ᱠᱚᱢᱮᱱᱴ ᱨᱮ ᱞᱟᱹᱭ ᱛᱟᱵᱚᱱ ᱢᱮ᱾ ᱦᱳᱭ᱾ ᱦᱮᱸ, ᱥᱳᱢᱵᱟᱨ ᱠᱷᱚᱡ ᱡᱤᱞ ᱩᱛᱩ ᱯᱮ ᱦᱟᱸᱜ, ᱡᱚᱢᱟᱢ ᱦᱟᱸᱜ᱾ ᱦᱮᱸ, ᱥᱟᱶᱛᱮ ᱡᱤᱞ ᱩᱛᱩ ᱯᱮ ᱦᱟᱸᱜ᱾ ᱠᱟᱹᱞᱤ ᱯᱩᱡᱟᱹ, ᱫᱮᱵᱤ ᱯᱩᱡᱟᱹ ᱨᱮᱱᱟᱜ᱾ ᱵᱟᱹᱲᱥᱤ ᱟᱠᱟᱱ ᱛᱤᱧᱟᱹ᱾ ᱵᱷᱟᱜᱮ ᱫᱚ, ᱟᱫᱚ ᱚᱪᱚᱜ ᱢᱮ ᱫᱩ᱾ ᱦᱟᱹᱠᱩ ᱵᱟᱹᱲᱥᱤ ᱠᱚᱢ ᱪᱟᱞᱟᱜ ᱢᱮ᱾ ᱟᱨ ᱛᱤᱦᱤᱧ ᱫᱚ ᱪᱤᱠᱟ ᱚᱠᱟ ᱛᱮᱦᱚᱸ ᱵᱟᱢ ᱪᱟᱞᱟᱜ ᱠᱟᱱᱟ? ᱟᱨ ᱚᱠᱟ ᱦᱤᱞᱳᱜ ᱮᱢ ᱧᱮᱞᱮᱭᱟ ᱦᱟᱸᱜ, ᱥᱮᱛᱟᱜ ᱠᱷᱚᱱ ᱥᱮᱛᱟᱜ ᱞᱮᱱᱠᱷᱟᱱ ᱚᱲᱟᱜ ᱨᱮᱜᱮ ᱵᱟᱢ ᱧᱟᱢᱮᱭᱟ᱾ ᱟᱨ ᱛᱤᱦᱤᱧ ᱧᱮᱞᱮ ᱢᱮ, ᱮᱠᱷᱚᱱᱳ ᱚᱲᱟᱜ ᱨᱮᱜᱮ ᱦᱮᱱᱟᱭ ᱠᱟᱫᱮᱭᱟ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨᱮ ᱵᱟᱵᱟ ᱨᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱥᱟᱶᱛᱮ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱛᱮ᱾ ᱚᱱᱟ ᱟᱵᱟᱨ ᱵᱟᱹᱲᱥᱤ ᱧᱟᱢ ᱛᱩᱫ ᱮᱱ ᱛᱟᱨ᱾ ᱡᱟᱦᱟᱸᱭ ᱵᱟᱹᱲᱥᱤ ᱠᱟᱱ ᱜᱮᱭᱟ, ᱢᱟᱞᱮ ᱱᱤᱛᱚᱜ ᱵᱟᱹᱲᱥᱤ ᱟᱞᱚᱢ ᱛᱚᱞᱟ᱾ ᱵᱟᱝ᱾ ᱵᱟᱝ᱾ ᱟᱢ ᱫᱚᱦᱚ ᱠᱟᱜ ᱢᱮ, ᱫᱚᱦᱚ ᱠᱟᱜ ᱢᱮ, ᱟᱛᱟᱢ ᱦᱟᱸᱜ᱾ ᱟᱢ ᱛᱚᱞ ᱫᱟᱲᱮᱭᱟᱜ ᱟᱢ, ᱵᱟᱭ ᱛᱚᱞ ᱠᱟᱛᱟᱢ, ᱟᱪᱠᱟᱢ ᱵᱩᱡᱷᱟᱹᱣ ᱨᱚᱲᱟ᱾ ᱵᱩᱡᱷᱟᱹᱣ ᱜᱮ ᱵᱟᱭ ᱵᱩᱡᱷᱟᱹᱣᱟ, ᱠᱟᱛᱷᱟ ᱜᱮ ᱵᱟᱭ ᱟᱸᱡᱚᱢᱟ᱾ ᱟᱨ ᱱᱮᱛᱟᱨ ᱚᱠᱟᱨᱮᱢ ᱵᱟᱹᱲᱥᱤ ᱠᱚᱣᱟ ᱱᱮᱛᱟᱨ? ᱵᱟᱹᱲᱥᱤ ᱡᱟᱭᱜᱟ ᱦᱚᱸ ᱵᱟᱹᱱᱩᱜᱼᱟ᱾ ᱦᱮᱸ, ᱪᱟᱞᱟᱣ ᱪᱟᱞᱟᱜ ᱢᱮ, ᱚᱠᱚᱭ ᱦᱚᱸ ᱵᱟᱠᱚ ᱵᱟᱹᱲᱥᱤᱭᱮᱫ ᱠᱟᱱ, ᱪᱟᱞᱟᱣ ᱠᱟᱱ ᱜᱮ ᱚᱲᱟᱜ ᱠᱷᱚᱡ ᱛᱮ᱾ ᱛᱟᱦᱞᱮ ᱟᱵᱟᱨ ᱪᱮᱫ, ᱡᱚᱠᱷᱚᱱᱮᱢ ᱤᱫᱤᱭᱟ ᱦᱟᱸᱜ, ᱛᱚᱠᱷᱚᱱ ᱦᱟᱸᱜ ᱛᱚᱞᱟ᱾ ᱟᱵᱟᱨ ᱱᱤᱛᱚᱜ ᱠᱷᱚᱡ ᱛᱚᱞ ᱠᱟᱛᱮ ᱪᱤᱠᱟᱹᱭᱟ? ᱡᱩᱞᱩᱜ ᱠᱟᱱᱟ? ᱮ ᱵᱟᱵᱟ ᱨᱮ, ᱡᱩᱞᱩᱜ ᱠᱟᱱᱟ᱾ ᱧᱮᱞ ᱠᱮᱫᱟᱭ ᱡᱩᱞᱩᱜ ᱠᱟᱱᱟ᱾ ᱡᱩᱞᱩᱜ ᱠᱟᱱᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱫᱚᱦᱚ ᱠᱮᱫᱟᱢ, ᱫᱚᱦᱚ ᱠᱮᱫᱟᱢ? ᱠᱚᱞ ᱪᱤᱠᱟᱹ ᱟᱠᱟᱱ ᱛᱟᱢᱟ? ᱵᱟᱝ ᱪᱤᱠᱟᱹ ᱟᱠᱟᱱ ᱛᱟᱢᱟ᱾ ᱢᱚᱡᱽ ᱜᱮᱛᱚ, ᱢᱚᱡᱽ ᱜᱮᱛᱚ, ᱤᱧ ᱛᱚ ᱢᱚᱡᱽ ᱜᱮᱛᱚ᱾ ᱤᱧ ᱛᱚ ᱢᱚᱡᱽ ᱜᱮᱭᱟ᱾ ᱢᱚᱡᱽ ᱜᱮᱭᱟ ᱛᱚ? ᱢᱚᱡᱽ ᱜᱮ᱾ ᱢᱚᱡᱽ ᱜᱮᱭᱟ᱾ ᱦᱮᱸ, ᱧᱮᱞ ᱠᱮᱫᱟᱢ ᱛᱚ, ᱢᱚᱡᱽ ᱜᱮᱭᱟ᱾ ᱢᱚᱡᱽ ᱜᱮᱭᱟ᱾ ᱵᱟᱝ ᱧᱩ ᱠᱟᱫᱟ ᱯᱮ? ᱵᱟᱞᱮ ᱧᱩ ᱠᱟᱜᱼᱟ, ᱟᱞᱮ ᱪᱟ ᱵᱟᱞᱮ ᱧᱩ ᱠᱟᱜᱼᱟ᱾ ᱦᱟᱭ, ᱦᱟᱭ᱾ ᱦᱟᱭ, ᱩᱱᱠᱩ ᱦᱩᱲᱩ ᱠᱚ ᱧᱟᱢ ᱠᱟᱜᱼᱟ ᱵᱟᱝ? ᱪᱟ ᱧᱩ ᱪᱟᱵᱟ ᱠᱮᱫ ᱞᱮ, ᱟᱢ ᱢᱟ ᱚᱸᱰᱮᱢ ᱛᱟᱦᱮᱸ ᱠᱟᱱᱟ, ᱵᱟᱢ ᱦᱤᱡᱩᱜ ᱠᱟᱱᱟ ᱟᱢ᱾ ᱦᱤᱡᱩᱜ ᱟᱢ ᱛᱚᱵᱮ ᱛᱚ ᱪᱟᱢ ᱧᱩᱭᱟ᱾ ᱥᱟᱱᱟᱢ, ᱦᱮᱸ, ᱥᱟᱨᱮᱡ ᱠᱟᱜ ᱢᱮᱭᱟ ᱜᱮᱞᱮ, ᱦᱟᱸᱰᱮ ᱦᱮᱱᱟᱜᱼᱟ, ᱧᱩᱭᱟᱢ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱨ ᱥᱟᱶᱛᱮ ᱠᱚᱢᱮᱱᱴ ᱠᱚᱨᱮ ᱛᱟᱵᱚᱱ ᱯᱮ᱾ ᱟᱵᱟᱨ ᱱᱩᱭ ᱵᱟᱨᱮ ᱵᱟᱨ ᱱᱚᱰᱮ ᱦᱤᱡᱩᱜ ᱠᱟᱱᱟᱭ᱾ ᱟᱨ ᱛᱤᱦᱤᱧ ᱫᱚ ᱪᱤᱠᱟ ᱥᱟᱨᱮᱡ ᱠᱟᱜ ᱢᱮ, ᱥᱟᱨᱮᱡ ᱠᱟᱜ ᱢᱮ᱾ ᱢᱮᱱᱟᱜ ᱜᱮᱭᱟ᱾ ᱵᱟᱝ ᱵᱟᱵᱟ᱾ ᱢᱮᱱᱟᱜ ᱜᱮᱭᱟ ᱛᱚ, ᱢᱮᱱᱟᱜ ᱜᱮᱭᱟ ᱛᱚ᱾ ᱢᱮᱱᱟᱜ ᱜᱮᱭᱟ᱾ ᱢᱮᱱᱟᱜ ᱜᱮᱭᱟ, ᱢᱮᱱᱟᱜ ᱜᱮᱭᱟ᱾ ᱚᱸᱰᱮ ᱞᱟᱹᱭ ᱜᱚᱫ ᱛᱟᱵᱚᱱ ᱥᱮ ᱟᱵᱟᱨ ᱱᱚᱝᱠᱟ᱾ ᱵᱟᱹᱱᱩᱜ ᱛᱟᱞᱮᱭᱟ᱾ ᱟᱯᱮᱭᱟᱜ ᱡᱚᱢᱟᱜ ᱵᱟᱹᱱᱩᱜ ᱛᱟᱯᱮᱭᱟ? ᱪᱟᱵᱟᱭᱮᱱᱟ? ᱪᱟᱵᱟᱭᱮᱱᱟ? ᱦᱮᱸ, ᱵᱟᱝ᱾ ᱡᱚᱢᱟᱜ ᱪᱟᱵᱟᱭᱮᱱ ᱛᱟᱠᱚ᱾ ᱟᱹᱜᱩ ᱠᱟᱫᱟ ᱠᱚ᱾ ᱵᱟᱝ ᱠᱤᱨᱤᱧ ᱟᱹᱜᱩ ᱠᱟᱫᱟ ᱠᱚ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱱᱚᱜᱼᱚᱭ ᱛᱚ ᱢᱚᱡᱽ ᱜᱮᱢ ᱧᱮᱞᱚᱜ ᱠᱟᱱᱟ ᱛᱚ, ᱪᱮᱫ ᱞᱮᱠᱟ ᱧᱮᱞᱚᱜ ᱠᱟᱱᱟ ᱠᱚᱢᱮᱱᱴ ᱟᱭ ᱯᱮ᱾ ᱟᱵᱟᱨ ᱱᱩᱭ ᱵᱟᱨᱮ ᱡᱚᱴᱮᱫ ᱤᱫᱤ ᱠᱟᱱᱟᱭ᱾ वाजिद अली said hi, hello Wajid Ali, कैसे हो आप? कमेंट में बताइए। ᱦᱮᱸ, ᱡᱩᱛᱩᱜ ᱛᱟᱢᱟ ᱦᱟᱸᱜ᱾ किरण रॉय म्यूजिक, गुड मॉर्निंग भी, गुड मॉर्निंग जी, कैसे हो आप? कमेंट में ज़रूर बताइएगा। किरण रॉय। ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ, ᱟᱨ ᱡᱟᱦᱟᱸ ᱠᱚᱯᱮ ᱱᱟᱣᱟ ᱜᱮ ᱛᱟᱵᱚᱱᱟ ᱞᱟᱭᱤᱠ ᱜᱚᱫ ᱛᱟᱵᱚᱱ ᱯᱮ᱾ ᱪᱮᱫ ᱢᱮᱫ? ᱦᱮᱸ, ᱚᱱᱟ ᱢᱮᱫ ᱢᱚᱡᱽ ᱜᱮᱭᱟ ᱛᱚ᱾ ᱚᱱᱛᱮ ᱠᱚᱭᱚᱜ ᱢᱮᱥᱮ, ᱢᱮᱫ ᱢᱚᱡᱽ ᱜᱮᱛᱟᱭᱟ᱾ देखिए इसका आंखें कैसी है, ये देखो कैसे है, बहुत अच्छे हैं आंखें, देखो आंखें दिखा रहे हैं मेरे को। ये देखो, किरण रॉय कमेंट किया है, मैं ठीक हूँ। ᱦᱮᱸ, ᱟᱹᱪᱩᱨᱚᱜ, ᱦᱮᱸ, ᱪᱟᱹᱞᱩᱭᱮᱱᱟ, ᱟᱹᱪᱩᱨᱚᱜ ᱠᱟᱱᱟ᱾ किरण रॉय कमेंट किया है, very nice boy, thank you live में आने के लिए। हाँ, बहुत बहुत शुक्रिया। और आप कहाँ से कमेंट किया है, कमेंट में ज़रूर बताइएगा। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱯᱮ ᱞᱟᱹᱭ ᱛᱟᱵᱚᱱᱟ᱾ किरण रॉय कमेंट किया है आसाम से, thank you for coming live for Assam. Assam से आने के लिए बहुत बहुत धन्यवाद, लाइव में आने के लिए। ᱚᱨᱮ ᱵᱟᱵᱟ᱾ ᱦᱮᱸ, ᱫᱤᱱᱟᱹᱢ ᱦᱤᱞᱳᱜ ᱠᱚ ᱫᱟᱹᱛᱟᱹᱱᱤᱜᱼᱟ᱾ ᱫᱤᱱᱟᱹᱢ ᱦᱤᱞᱳᱜ ᱠᱚ ᱫᱟᱹᱛᱟᱹᱱᱤᱜᱼᱟ᱾ ᱦᱮᱸ, ᱰᱟᱴᱟ ᱥᱟᱯᱷᱟᱭᱮᱱ ᱛᱟᱭ᱾ देखो तो, देखिए तो इसका टूथ कैसा है, कितना क्लीन है ना, वही कह रहा है। ᱦᱮᱸ, ᱚᱸᱰᱮ ᱜᱮ ᱫᱩᱲᱩᱵ ᱢᱮ, ᱤᱧ ᱛᱟᱭᱱᱚᱢ ᱨᱮ ᱫᱩᱲᱩᱵ ᱢᱮ᱾ ᱩᱱᱟᱹᱜ ᱥᱩᱨ ᱨᱮᱫᱚ ᱵᱟᱝ, ᱟᱫᱚ ᱱᱚᱸᱰᱮ ᱫᱩᱲᱩᱵ ᱢᱮ, ᱵᱟᱠᱷᱟᱡ ᱤᱧ ᱵᱟᱠᱚ ᱧᱮᱞ ᱢᱮᱭᱟ᱾ ᱦᱮᱸ, ᱚᱸᱰᱮ ᱫᱩᱲᱩᱵ ᱠᱚᱜ ᱢᱮ᱾ ᱟᱨ ᱱᱤᱭᱟᱹ ᱫᱚᱠᱚ ᱯᱷᱮᱰ ᱠᱟᱜᱼᱟ ᱠᱚ, ᱟᱢ ᱴᱷᱮᱱ ᱱᱚᱣᱟ ᱠᱷᱟᱹᱞᱤ ᱤᱭᱟᱹ ᱠᱟᱱᱟ ᱠᱚ, ᱯᱷᱮᱰ ᱠᱟᱜᱼᱟ ᱠᱚ ᱱᱚᱣᱟ᱾ ᱟᱢ ᱫᱚ ᱵᱟᱝᱠᱷᱟᱱ ᱨᱮᱭᱟᱲᱟ᱾ ᱦᱮᱸ, ᱱᱚᱝᱠᱟ ᱠᱚ ᱫᱩᱲᱩᱵᱼᱟ, ᱱᱚᱝᱠᱟ, ᱛᱟᱦᱞᱮ ᱢᱚᱡᱽ ᱜᱮᱢ ᱧᱮᱞᱚᱜᱼᱟ᱾ ᱧᱮᱞ ᱢᱮᱥᱮ ᱛᱤᱱᱟᱹᱜ ᱢᱚᱡᱽ ᱮᱢ ᱧᱮᱞᱚᱜ ᱠᱟᱱᱟ᱾ ᱟᱨ ᱯᱟᱴ ᱜᱟᱱᱰᱚ ᱛᱟᱦᱞᱮ ᱚᱸᱰᱮ ᱯᱷᱮᱰ ᱫᱚ᱾ ᱪᱮᱫ ᱠᱟ ᱧᱮᱞᱚᱜ ᱠᱟᱱᱟ? ᱢᱚᱡᱽ ᱜᱮ ᱧᱮᱞᱚᱜ ᱠᱟᱱᱟ᱾ ᱯᱟᱴ ᱜᱟᱱᱰᱚ ᱢᱟ᱾ ᱯᱟᱴ ᱜᱟᱱᱰᱚᱭᱮᱱ ᱛᱟᱞᱮᱭᱟ᱾ ᱪᱮᱫ ᱠᱟ ᱧᱮᱞᱚᱜ ᱠᱟᱱᱟ? ᱞᱟᱹᱭ ᱛᱟᱵᱚᱱ ᱯᱮ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱭᱱᱚᱢ ᱠᱟᱹᱱᱟᱹᱧ᱾ ᱦᱮᱸ, ᱟᱭᱱᱚᱢ ᱠᱟᱱᱟᱢ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱠᱚᱢᱮᱱᱴ ᱜᱚᱫ ᱛᱟᱵᱚᱱ ᱯᱮ᱾ Yes, क्या लग रहा है? ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ? ᱟᱢᱟᱜ ᱢᱚᱡᱽ ᱜᱮ ᱧᱮᱞᱚᱜ ᱠᱟᱱᱟ᱾ ᱢᱚᱡᱽ ᱜᱮ, ᱵᱟᱨᱮ ᱡᱩᱫᱟᱹ ᱜᱮ ᱧᱮᱞᱚᱜ ᱠᱟᱱ ᱛᱟᱭᱟ, ᱵᱚᱛᱚᱨᱚᱜ ᱜᱮ ᱧᱮᱞᱚᱜ ᱠᱟᱱᱟ, ᱤᱧ ᱦᱚᱸᱧ ᱵᱚᱛᱚᱨᱚᱜ ᱠᱟᱱ ᱜᱮᱭᱟ, ᱵᱚᱛᱚᱨ ᱜᱮ ᱧᱮᱞᱚᱜ ᱠᱟᱱᱟᱭ᱾ ᱡᱟᱸᱜᱟ ᱦᱚᱸ ᱯᱚᱴᱚᱢ ᱠᱟᱫᱤᱧ ᱜᱮ᱾ ᱡᱟᱸᱜᱟ ᱦᱚᱸ ᱯᱚᱴᱚᱢ ᱠᱟᱫᱤᱧ ᱱᱚᱜᱼᱚᱭ᱾ ᱱᱚᱜᱼᱚᱭ᱾ ᱯᱚᱴᱚᱢ᱾ ᱦᱮᱸ, ᱯᱚᱴᱚᱢ, ᱯᱚᱴᱚᱢ᱾ ᱪᱟᱵᱟᱭᱮᱱ ᱛᱮ? ᱟᱨ ᱥᱟᱱᱟᱢ ᱠᱚᱜᱮ ᱞᱟᱭᱤᱵᱷ ᱨᱮ, ᱦᱮᱸ, ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱵᱟᱝ ᱯᱚᱴᱚᱢᱚᱜ ᱠᱟᱱᱟ᱾ ᱯᱚᱴᱚᱢᱚᱜ ᱠᱟᱱ ᱛᱤᱧᱟ᱾ ᱦᱮᱸ, ᱯᱚᱴᱚᱢ ᱱᱟᱦᱟᱜ᱾ ᱦᱮᱸ, ᱦᱮᱸ, ᱪᱟᱞᱟᱜ ᱠᱟᱱᱟᱭ᱾ ᱟᱫᱚ ᱵᱮᱥ ᱠᱟᱹᱴᱤᱡ ᱫᱩᱲᱩᱵ ᱛᱟᱲᱟᱢ ᱢᱮ, ᱦᱮᱸ, ᱟᱢ ᱦᱟᱭ ᱢᱮᱥᱮ, ᱠᱚᱢᱮᱱᱴ ᱛᱟᱵᱚᱱ ᱢᱮ, ᱚᱠᱟ ᱞᱟᱹᱭ ᱢᱮᱥᱮ, ᱟᱨ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ᱾ ᱞᱟᱭᱤᱠ ᱛᱟᱵᱚᱱ ᱯᱮ᱾ ᱠᱚᱢᱮᱱᱴ ᱛᱟᱵᱚᱱ ᱯᱮ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱞᱟᱭᱤᱠ ᱛᱟᱵᱚᱱ ᱯᱮ᱾ ᱟᱪᱪᱷᱟ, ᱞᱟᱭᱤᱠ ᱛᱟᱵᱚᱱ ᱯᱮ᱾ ᱟᱪᱪᱷᱟ, ᱞᱟᱭᱤᱠ ᱛᱟᱵᱚᱱ ᱯᱮ᱾ ᱛᱟᱵᱚᱱ ᱯᱮ᱾ ᱚᱡᱚᱭᱟᱵᱚᱱ ᱛᱟᱵᱚᱱ ᱯᱮ ᱜᱟᱹᱰᱤ᱾ ᱨᱟᱜ ᱦᱚᱪᱚ ᱠᱟᱛᱮ᱾ और ये तो बोतल कौन? ᱟᱨᱮ ᱵᱟᱵᱟ᱾ ᱚᱠᱟ ᱥᱮᱫ ᱫᱩᱲᱩᱵ ᱢᱮᱛᱟᱭ ᱢᱮ, ᱚᱠᱟ ᱥᱮᱫ ᱫᱟᱹᱲ ᱠᱮᱫᱟ ᱟᱢ? ᱚᱠᱟᱨᱮ ᱢᱮᱛᱟᱭ ᱢᱮ ᱫᱩᱲᱩᱵ ᱢᱮ᱾ ᱥᱤᱛᱩᱝ ᱟᱭ ᱵᱟᱹᱧ ᱞᱟᱹᱭᱟ, ᱵᱟᱥ ᱫᱩᱲᱩᱵ ᱛᱮᱜᱮ ᱛᱮᱦᱮᱧ ᱫᱚ ᱵᱟᱭ ᱫᱟᱜᱟ᱾ ᱟᱨ ᱟᱯᱮ ᱥᱮᱫ ᱫᱟᱜ ᱮᱫ ᱠᱟᱱᱟ ᱥᱮ ᱵᱟᱝ? ᱠᱚᱢᱮᱱᱴ ᱞᱟᱹᱭ ᱛᱟᱵᱚᱱ ᱯᱮ᱾ ᱟᱞᱮ ᱥᱮᱫ ᱫᱚ ᱦᱚᱞᱟ ᱧᱤᱫᱟᱹ ᱟᱹᱰᱤ ᱡᱟᱹᱥᱛᱤ ᱜᱮ ᱫᱟᱜ ᱠᱮᱫᱟᱭ᱾ ᱟᱞᱚᱢ ᱞᱟᱲᱟᱣᱧᱟ, ᱟᱞᱚᱢ ᱞᱟᱲᱟᱣᱧᱟ, ᱫᱩᱞ ᱫᱟᱹᱧ᱾ ᱦᱮᱸ? ᱪᱮᱫ ᱞᱟᱴᱷᱮ ᱪᱟᱵᱟ? ᱧᱮᱞ ᱢᱮ, ᱞᱟᱲᱟᱣ ᱢᱮ᱾ ᱱᱚᱸᱰᱮ ᱫᱚᱦᱚ ᱦᱚᱴᱚ ᱠᱟᱜ ᱢᱮᱥᱮ ᱫᱩ᱾ ᱚᱲᱟᱜ ᱫᱚᱦᱚ ᱦᱚᱴᱚ ᱠᱟᱜ ᱢᱮ, ᱚᱲᱟᱜ ᱨᱮ, ᱚᱲᱟᱜ ᱨᱮ᱾ ᱦᱮᱸ, ᱚᱲᱟᱜ ᱨᱮ᱾ ᱚᱲᱟᱜ ᱨᱮ ᱵᱟᱭ ᱦᱚᱴᱚ ᱠᱟᱜ ᱢᱮ᱾ ᱥᱩᱱᱩᱢ ᱪᱟᱵᱟᱭᱮᱱᱟ᱾ ᱪᱟᱵᱟᱭᱮᱱᱟ ᱥᱩᱱᱩᱢ᱾ ᱦᱮᱸ, ᱪᱷᱚᱝ ᱜᱚᱫᱟᱭ ᱦᱟᱸᱜ᱾ ᱛᱟᱦᱞᱮ ᱱᱚᱝᱠᱟ ᱧᱮᱞᱚᱜ ᱛᱟᱢᱟ᱾ कमेंट कीजिए, जल्दी जल्दी कमेंट कीजिए, लाइक कीजिए जल्दी जल्दी। ᱟᱨ ᱟᱹᱰᱤ ᱜᱷᱟᱹᱲᱤᱡ ᱜᱮ ᱞᱟᱭᱤᱵᱷ ᱨᱮ ᱛᱟᱦᱮᱸ ᱦᱩᱭᱱᱟ ᱵᱚᱞᱮ, ᱮᱱᱟᱱ ᱠᱷᱚᱡ ᱥᱚᱢᱚᱭ ᱦᱩᱭᱱᱟ᱾ ᱵᱟᱹᱧ ᱪᱤᱠᱟᱹᱣ ᱠᱟᱜᱼᱟ ᱢᱟ, ᱵᱟᱹᱧ ᱪᱤᱠᱟᱹᱣ ᱠᱟᱜᱼᱟ᱾ ᱦᱮᱸ, ᱵᱟᱹᱧ ᱪᱤᱠᱟᱹᱣ ᱠᱟᱜᱼᱟ᱾ ᱟᱨ ᱟᱹᱰᱤ ᱜᱷᱟᱹᱲᱤᱡ ᱜᱮ ᱞᱟᱭᱤᱵᱷ ᱨᱮ ᱛᱟᱦᱮᱸ ᱦᱩᱭᱱᱟ, ᱟᱫᱚ ᱰᱷᱮᱨ ᱜᱷᱟᱹᱲᱤᱡ ᱦᱚᱸ ᱵᱟᱝ ᱛᱟᱦᱮᱸ ᱦᱩᱭᱩᱜᱼᱟ, ᱪᱮᱫᱟᱜ ᱥᱮ ᱵᱟᱝ ᱚᱠᱛᱚ ᱦᱚᱸ ᱦᱩᱭ ᱦᱮᱡ ᱠᱟᱱᱟ᱾ ᱵᱮᱥᱤ ᱠᱷᱚᱱ ᱛᱟᱦᱮᱸ ᱞᱮᱱᱠᱷᱟᱱ ᱵᱟᱝ ᱦᱩᱭᱩᱜᱼᱟ, ᱠᱟᱹᱢᱤ ᱠᱚ ᱢᱮᱱᱟᱜ ᱜᱮᱭᱟ᱾ ᱟᱨ ᱵᱮᱥᱤ ᱠᱷᱚᱱ ᱛᱟᱦᱮᱸ ᱞᱮᱱᱠᱷᱟᱱ ᱵᱟᱝ ᱦᱩᱭᱩᱜᱼᱟ᱾ ᱛᱚ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱤᱧ ᱫᱚ ᱵᱟᱹᱱᱩᱜᱼᱟ, ᱛᱮᱦᱮᱧ ᱫᱚ ᱤᱭᱟᱹ ᱦᱟᱥᱟ ᱠᱚ ᱞᱟᱭᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱦᱮᱸ, ᱥᱚᱵᱽᱡᱤ ᱢᱮᱱᱟᱜ ᱛᱟᱢ ᱜᱮᱭᱟ᱾ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱯᱮ ᱩᱥᱟᱹᱨᱟ ᱛᱮ᱾ ᱦᱮᱸ, ᱚᱠᱟᱨᱮᱢ ᱧᱟᱢ ᱠᱟᱜ? ᱦᱮᱸ, ᱟᱫᱚ ᱩᱛᱩ ᱜᱚᱫ ᱛᱟᱵᱚᱱ ᱢᱮ, ᱥᱚᱵᱽᱡᱤ ᱩᱛᱩᱭ ᱛᱟᱵᱚᱱ ᱢᱮ᱾ ᱜᱤᱫᱽᱨᱟᱹ ᱫᱚ ᱦᱟᱸᱜ ᱥᱚᱵᱽᱡᱤ ᱩᱛᱩᱭᱮᱫ ᱛᱟᱞᱮᱭᱟ᱾ ᱟᱨ ᱱᱚᱜᱼᱚᱭ ᱜᱚᱜᱚ ᱦᱚᱸᱭ ᱩᱛᱩᱭᱮᱫ ᱠᱟᱱᱟ ᱦᱟᱸᱜ᱾ ᱦᱮᱸ, ᱥᱚᱵᱽᱡᱤ ᱫᱚᱦᱚ ᱠᱟᱜ ᱢᱮ᱾ ᱦᱮᱸ, ᱫᱚᱦᱚ ᱠᱟᱜ᱾ ᱥᱚᱵᱽᱡᱤ ᱫᱚᱦᱚ ᱠᱟᱜ, ᱥᱚᱵᱽᱡᱤ᱾ ᱥᱚᱵᱽᱡᱤ᱾ ᱦᱮᱸ᱾ अनीता कुमारी कमेंट कर रहे हैं, हाय। हेलो अनीता कुमारी, कैसे हो आप? कमेंट में बताइए। और लाइव में आने के लिए बहुत बहुत शुक्रिया। ᱡᱚᱢᱟᱹᱧ ᱦᱟᱸᱜ, ᱡᱚᱢᱟᱹᱧ ᱦᱟᱸᱜ, ᱫᱚᱦᱚᱭ ᱢᱮ᱾ ᱦᱮᱸ, ᱡᱚᱢᱟᱹᱧ ᱦᱟᱸᱜ᱾ ᱦᱮᱸ, ᱵᱚᱲᱚ ᱫᱚ ᱦᱟᱸᱜ ᱤᱥᱤᱱᱟᱭ ᱦᱟᱸᱜ᱾ ᱚ, ᱵᱚᱲᱚ ᱜᱚᱢ ᱤᱥᱤᱱ ᱠᱟᱫᱟ, ᱵᱚᱲᱚ ᱜᱚ ᱮᱢᱟᱭ ᱢᱮ᱾ ᱦᱮᱸ? ᱜᱮᱫ ᱫᱟᱭ, ᱜᱮᱫ ᱫᱟᱢ᱾ ᱥᱚᱵᱽᱡᱤ ᱜᱮᱫ ᱫᱟ, ᱥᱚᱵᱽᱡᱤ᱾ ᱚ, ᱜᱮᱫ ᱫᱟᱢ ᱥᱚᱵᱽᱡᱤ? ᱦᱮᱸ, ᱜᱮᱫ ᱜᱚᱫ ᱢᱮ, ᱥᱚᱵᱽᱡᱤ ᱜᱮᱫ ᱜᱚᱫ ᱢᱮ᱾ ᱜᱮᱫ ᱪᱷᱟᱹᱲ ᱠᱮᱫᱮ᱾ ᱦᱮᱸ, ᱜᱮᱫ ᱪᱷᱟᱹᱲ ᱜᱚᱫ ᱢᱮ᱾ ᱜᱮᱫ ᱪᱷᱟᱹᱲ᱾ ᱟᱵᱟᱨ ᱦᱟᱸᱰᱮ ᱥᱚᱵᱽᱡᱤ ᱫᱚᱦᱚ ᱠᱟᱹᱫᱟᱹᱧ᱾ ᱱᱚᱣᱟ ᱥᱚᱵᱽᱡᱤᱢ ᱫᱚᱦᱚ ᱠᱟᱫᱟ, ᱜᱮᱫ ᱜᱚᱫ ᱢᱮ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱩᱥᱟᱹᱨᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱢᱳᱦᱚᱱ ᱢᱩᱨᱢᱩ, ᱟᱨᱮ ᱵᱟᱯ ᱨᱮ, ᱠᱮᱥᱟ ᱤᱢᱳᱡᱤ ᱦᱮ ᱨᱮ ᱵᱟᱵᱟ᱾ ᱚᱠᱟ ᱞᱮᱠᱟᱱ ᱤᱢᱳᱡᱤᱢ ᱠᱩᱞ ᱠᱟᱜ ᱪᱚᱭᱟ? ᱟᱹᱰᱤ ᱡᱚᱵᱚᱨᱫᱚᱥᱛ᱾ ᱧᱟᱢ ᱢᱮ, ᱧᱟᱢ ᱢᱮ᱾ ᱢᱳᱦᱚᱱ ᱢᱩᱨᱢᱩ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱢᱳᱦᱚᱱ ᱢᱩᱨᱢᱩ᱾ ᱮ ᱢᱟ᱾ ᱤᱥᱤᱱ ᱜᱚᱫ ᱢᱮ ᱢᱟ᱾ गुरमीत सिंह, क्या चीज बन रही है? क्या चीज बन रही है? चीज तो ऐसा कुछ भी नहीं है, लेकिन सब्जी बना रहा है। देखिए, सब्जी बन रहा है, देखिए। और कैसे हो सिंह जी आप? गुरमीत सिंह जी, कैसे हो आप? कमेंट में ज़रूर बताइएगा। और लाइव में आने के लिए बहुत बहुत शुक्रिया। ᱞᱟᱹᱯᱩ ᱮᱱ ᱛᱟᱢᱟ? ᱦᱮᱸ, ᱵᱟᱝ ᱞᱟᱹᱯᱩᱛᱚᱜᱼᱟ ᱦᱟᱸᱜ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱞᱟᱭᱤᱵᱷ ᱨᱮ ᱛᱟᱦᱮᱸ ᱦᱩᱭᱱᱟ ᱟᱹᱰᱤ ᱜᱷᱟᱹᱲᱤᱡ ᱜᱮ᱾ ᱦᱮᱸ, ᱦᱮᱸ, ᱫᱟᱠᱟ ᱡᱚᱢ ᱠᱚ ᱦᱤᱡᱩᱜᱼᱟ ᱦᱟᱸᱜ᱾ ᱦᱤᱡᱩᱜ ᱟᱠᱚ ᱦᱟᱸᱜ ᱫᱟᱠᱟ ᱡᱚᱢ᱾ ᱦᱚᱯᱚᱱ ᱵᱟ ᱛᱟᱠᱚ ᱢᱮᱛᱟᱜ ᱠᱟᱱᱟ, "ᱦᱤᱡᱩᱜ ᱯᱮ ᱫᱟᱠᱟ ᱡᱚᱢ᱾" ᱦᱮᱸ᱾ ᱫᱟᱠᱟ ᱡᱚᱢ ᱠᱷᱟᱡ ᱯᱮ, ᱫᱟᱠᱟ ᱡᱚᱢ ᱦᱚᱦᱚ ᱯᱮ ᱠᱟᱱᱟ, ᱫᱟᱠᱟ ᱯᱮ ᱡᱚᱢ ᱠᱷᱟᱡ ᱯᱮ᱾ ᱫᱟᱠᱟ ᱡᱚᱢ ᱦᱤᱡᱩᱜ ᱯᱮ᱾ ᱫᱟᱠᱟ ᱡᱚᱢ ᱦᱚᱦᱚ ᱯᱮ ᱠᱟᱱᱟ᱾ ᱫᱟᱠᱟ ᱡᱚᱢ ᱠᱷᱟᱡ ᱯᱮ᱾ ᱦᱮᱸ, ᱟᱯᱮ ᱞᱟᱹᱜᱤᱫ ᱩᱛᱩᱭᱮᱫᱟᱭ᱾ ᱪᱮᱫ ᱩᱛᱩ ᱠᱟᱱᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱡᱤᱞ ᱩᱛᱩ ᱨᱮ ᱡᱤᱞ᱾ ᱩᱛᱩ ᱯᱮ ᱠᱟᱱᱟ᱾ ᱡᱤᱞ ᱩᱛᱩ ᱯᱮ ᱠᱟᱱᱟ᱾ ᱟᱨ ᱟᱯᱮ ᱥᱮᱫ ᱫᱟᱜ ᱠᱮᱫᱟᱭ ᱥᱮ ᱵᱟᱝ? ᱟᱞᱮ ᱥᱮᱫ ᱫᱚ ᱦᱚᱞᱟ ᱧᱤᱫᱟᱹ ᱟᱹᱰᱤ ᱡᱟᱹᱥᱛᱤ ᱫᱟᱜ ᱠᱮᱫᱟᱭ᱾ ᱛᱚ ᱛᱮᱦᱮᱧ ᱫᱚ ᱦᱟᱸᱜ ᱫᱟᱜ ᱥᱮ ᱪᱤᱠᱟᱹᱭᱟ, ᱵᱟᱲᱟᱭ ᱪᱚ ᱴᱷᱤᱠ ᱵᱟᱹᱱᱩᱜᱼᱟ᱾ ᱟᱥᱟ ᱠᱚᱨᱮ ᱵᱟᱭ ᱫᱟᱜᱟ᱾ ᱟᱯᱮ ᱥᱮᱫ ᱫᱟᱜ ᱫᱟᱭ ᱥᱮ ᱵᱟᱝ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱫᱟᱠᱟᱭ? ᱦᱮᱸ᱾ ᱞᱩᱣᱟᱜ ᱠᱟᱱᱟ᱾ ᱞᱩᱣᱟᱜ ᱠᱟᱱᱟ? ᱦᱮᱸ᱾ ᱤᱧ ᱵᱟᱝ ᱤᱧ ᱵᱟᱰᱟᱭ, ᱞᱩᱣᱟᱜ ᱠᱟᱱᱟ᱾ ᱫᱟᱠᱟ ᱤᱥᱤᱱ ᱞᱟᱦᱟ ᱫᱚ ᱩᱛᱩ ᱫᱚ ᱟᱹᱣᱨᱤ ᱤᱥᱤᱱᱟ᱾ ᱩᱛᱩ ᱫᱚ ᱟᱹᱣᱨᱤ ᱤᱥᱤᱱᱟᱢ? ᱦᱮᱸ᱾ ᱤᱥᱤᱱᱟᱢ ᱦᱟᱸᱜ ᱫᱟᱠᱟ ᱦᱟᱸᱜ, ᱩᱛᱩ ᱦᱚᱸᱢ ᱤᱥᱤᱱᱟ ᱦᱟᱸᱜ, ᱦᱳᱭ? ᱦᱮᱸ᱾ ᱥᱟᱨᱟ ᱥᱟᱨᱟ ᱛᱮ ᱠᱚᱢᱮᱱᱴ ᱜᱚᱫ ᱛᱟᱵᱚᱱ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟᱭ ᱫᱟᱜ ᱠᱮᱫᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚ ᱛᱮᱦᱮᱧ ᱫᱚ ᱦᱚᱞᱟ, ᱢᱟᱱᱮ ᱦᱚᱞᱟ ᱟᱹᱰᱤ ᱡᱟᱹᱥᱛᱤ ᱜᱮ ᱫᱟᱜ ᱠᱮᱫᱟᱭ᱾ ᱟᱹᱰᱤ ᱡᱟᱹᱥᱛᱤ ᱫᱚ ᱵᱟᱝ, ᱵᱚᱞᱮ ᱫᱟᱜ ᱫᱚ ᱧᱩᱨᱦᱩᱭᱮᱱ ᱜᱮᱭᱟ᱾ ᱟᱨ ᱦᱩᱲᱩ ᱞᱤᱧ ᱛᱟᱥᱮ ᱟᱠᱟᱫ ᱛᱟᱦᱮᱸᱜᱼᱟ, ᱦᱩᱲᱩ ᱫᱚ ᱞᱚᱦᱚᱫ ᱮᱱ ᱛᱟᱹᱞᱤᱧᱟ᱾ ᱩᱛᱩ ᱤᱥᱤᱱ ᱫᱚ ᱦᱮᱸ ᱵᱟᱵᱟ, ᱩᱛᱩ ᱤᱥᱤᱱ ᱫᱚ᱾ ᱦᱮᱸ, ᱩᱛᱩ ᱤᱥᱤᱱ ᱮᱱᱟ, ᱩᱛᱩ ᱤᱥᱤᱱ ᱮᱱᱟ᱾ ᱫᱟᱠᱟ ᱠᱟᱱᱟ, ᱚᱱᱟ ᱫᱚ ᱫᱟᱠᱟ ᱠᱟᱱᱟ᱾ ᱫᱟᱠᱟ ᱠᱟᱱᱟ? ᱤᱧ ᱫᱚ ᱵᱟᱹᱧ ᱵᱟᱰᱟᱭ ᱪᱚ᱾ ᱦᱟᱱᱮ ᱩᱛᱩ ᱟᱨ ᱱᱚᱜᱼᱚᱭ ᱫᱟᱠᱟ᱾ ᱮ ᱵᱟᱵᱟ ᱨᱮ, ᱡᱚᱢᱟᱹᱧ ᱦᱟᱸᱜ, ᱤᱧ ᱡᱚᱢ ᱠᱟᱜ ᱜᱮ᱾ ᱩᱛᱩ ᱟᱨ ᱫᱟᱠᱟ ᱞᱟᱜᱟᱣ ᱠᱤᱫᱟᱹᱧ᱾ ᱤᱧ ᱡᱚᱢ ᱠᱟᱜ ᱜᱮ᱾ ᱪᱮᱫ ᱞᱮ ᱥᱟᱱᱟ, ᱤᱭᱟᱹ ᱥᱟᱦᱟᱱ ᱛᱮ ᱥᱟᱱᱟ᱾ ᱡᱚᱢ ᱠᱮᱜ ᱟᱹᱧ᱾ ᱡᱚᱢ ᱠᱮᱜ ᱟᱹᱧ ᱢᱤᱫᱴᱮᱡ᱾ ᱡᱚᱢ ᱠᱮᱜ ᱟᱹᱧ᱾ ᱡᱚᱢ ᱠᱮᱫᱟ ᱟᱞᱮ ᱞᱮ᱾ ᱡᱚᱢ ᱠᱮᱜ ᱟᱹᱧ᱾ ᱦᱮᱸ, ᱤᱥᱤᱱ ᱢᱮ, ᱩᱛᱩ ᱤᱥᱤᱱ ᱢᱮ᱾ ᱟᱵᱟᱨ ᱱᱚᱜᱼᱚᱭ ᱢᱤᱫᱴᱮᱡ ᱴᱩᱠ᱾ ᱩᱴ, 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 ᱩᱴ᱾ ᱟᱨ ᱟᱹᱰᱤ ᱜᱷᱟᱹᱲᱤᱡ ᱛᱟᱦᱮᱸᱭᱮᱱᱟ, ᱵᱟᱯᱮ ᱠᱚᱢᱮᱱᱴ ᱠᱟᱱ ᱛᱟᱵᱚᱱᱟ, ᱤᱱᱟᱹ ᱜᱮᱧ ᱧᱮᱞ ᱮᱫᱟ᱾ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱥᱟᱨᱦᱟᱣ᱾ ᱟᱨ ᱛᱤᱦᱤᱧ ᱫᱚ ᱦᱩᱭᱱᱟ ᱚᱠᱛᱚ ᱦᱚᱸ, ᱟᱹᱰᱤ ᱜᱷᱟᱹᱲᱤᱡ ᱜᱮ ᱞᱟᱭᱤᱵᱷ ᱨᱮ ᱦᱮᱡ ᱦᱩᱭ ᱠᱟᱱᱟ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱞᱟᱦᱟ ᱨᱮ ᱛᱟᱵ ᱢᱮ᱾ ᱞᱟᱦᱟ ᱨᱮ ᱦᱩᱭ ᱠᱟᱱᱟ ᱤᱧᱟᱹᱜ᱾ ᱟᱨ ᱩᱥᱟᱹᱨᱟ ᱠᱚᱢᱮᱱᱴ ᱠᱚᱨ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱥᱟᱱᱟᱢ ᱠᱚᱜᱮ ᱞᱟᱭᱤᱵᱷ ᱯᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱠᱚᱨ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱢᱮᱞᱟ ᱯᱷᱮᱞᱟ ᱯᱟᱛᱟ ᱯᱷᱟᱛᱟ ᱯᱮ ᱧᱮᱞᱮᱫ ᱠᱟᱱ ᱛᱟᱵᱚᱱᱟ ᱥᱮ ᱵᱟᱝ? ᱠᱚᱢᱮᱱᱴ ᱞᱟᱹᱭ ᱛᱟᱵᱚᱱ ᱯᱮ᱾ ᱦᱩᱭᱱᱟ, ᱤᱥᱤᱱ ᱱᱟ, ᱜᱤᱫᱽᱨᱟᱹ ᱦᱚᱯᱚᱱ ᱟᱭᱢᱟ ᱫᱟᱠᱟ ᱩᱛᱩ ᱤᱥᱤᱱ ᱠᱮᱫ ᱛᱟᱞᱮᱭᱟ᱾ ᱟᱹᱞᱤᱧᱟᱜ ᱫᱚ ᱮᱠᱷᱚᱱᱳ ᱟᱹᱣᱨᱤ ᱤᱥᱤᱱᱚᱜ, ᱩᱛᱩ ᱪᱚᱸᱫᱟ ᱦᱩᱭ ᱠᱟᱱᱟ, ᱤᱥᱤᱱᱟᱭ ᱦᱟᱸᱜ᱾ ᱟᱨ ᱦᱚᱞᱟ ᱧᱤᱫᱟᱹ ᱡᱟᱜᱮ ᱫᱟᱜ ᱵᱟᱲᱟ ᱠᱮᱫᱟᱭ᱾ ᱮ ᱵᱟᱵᱟ ᱨᱮ, ᱫᱟᱠᱟ ᱥᱮᱫ ᱜᱮ ᱫᱚᱦᱚ ᱠᱟᱜᱼᱟᱭ᱾ ᱟᱨ ᱦᱚᱞᱟ ᱧᱤᱫᱟᱹ ᱫᱚ ᱟᱹᱰᱤ ᱜᱷᱟᱹᱲᱤᱡ ᱡᱟᱹᱥᱛᱤ ᱜᱮ ᱫᱟᱜ ᱵᱟᱲᱟ ᱠᱮᱫᱟᱭ ᱟᱞᱮ ᱥᱮᱫ ᱦᱚᱸ᱾ ᱡᱟᱜᱮ ᱦᱩᱲᱩ ᱛᱤᱠᱤ ᱦᱩᱭᱩᱜ ᱠᱟᱱ ᱛᱟᱦᱮᱱᱟ, ᱚᱱᱟ ᱠᱚᱦᱚᱸ ᱵᱚᱱᱫᱚ ᱦᱟᱛᱟᱲ ᱠᱟᱱᱟ᱾ ᱟᱨ ᱡᱚᱢ ᱠᱮᱫᱟ ᱠᱚ᱾ ᱡᱚᱢ ᱠᱮᱫᱟ ᱠᱚ? ᱟᱢ ᱡᱚᱢ ᱠᱮᱫᱟ? ᱵᱟᱝ ᱡᱚᱢ ᱠᱟᱜ ᱤᱧ ᱢᱟ᱾ ᱟᱢ ᱫᱚ ᱵᱟᱢ ᱡᱚᱢ ᱠᱟᱫᱟ? ᱡᱚᱢ ᱜᱚᱫ ᱢᱮ᱾ ᱚᱲᱟᱜ ᱥᱟᱯᱷᱟᱭ ᱫᱟᱹᱧ᱾ ᱦᱮᱸ, ᱥᱟᱯᱷᱟ ᱜᱚᱫ ᱢᱮ᱾ ᱩᱱᱤ ᱵᱷᱟᱭ ᱚᱠᱟ ᱛᱮᱠᱚ ᱤᱫᱤ ᱠᱮᱫᱮᱭᱟ, ᱧᱮᱞ ᱢᱮ᱾ ᱜᱩᱥᱠᱟᱨᱟ ᱛᱮᱠᱚ ᱤᱫᱤ ᱦᱚᱴᱚ ᱠᱟᱭᱟ, ᱦᱮᱸ? ᱦᱮᱸ᱾ ᱡᱟᱦᱟᱸ ᱨᱮ ᱛᱟᱦᱮᱸ ᱠᱟᱱᱟ ᱜᱩᱥᱠᱟᱨᱟ, ᱚᱸᱰᱮ ᱜᱩᱥᱠᱟᱨᱟ ᱨᱮᱠᱚ ᱤᱫᱤ ᱦᱚᱴᱚ ᱠᱟᱭᱟ᱾ ᱦᱮᱸ, ᱤᱫᱤ ᱦᱚᱴᱚ ᱠᱟᱭᱟ ᱠᱚ᱾ ᱤᱫᱤ ᱦᱚᱴᱚ ᱠᱟᱭᱟ ᱠᱚ ᱦᱟᱸᱜ᱾ ᱡᱚᱜ ᱥᱟᱯᱷᱟ ᱠᱮᱫᱟᱭ᱾ ᱦᱳᱭ ᱦᱟᱸᱜ, ᱚᱸᱰᱮ ᱠᱷᱚᱱ ᱫᱷᱤᱨᱤ ᱫᱚ᱾ ᱟᱨ ᱱᱤᱛᱚᱜ ᱫᱚ ᱟᱨ ᱵᱟᱝ ᱫᱟᱠᱟᱭᱟᱠᱚ᱾ ᱱᱤᱛᱚᱜ ᱫᱚ ᱟᱨ ᱵᱟᱝ ᱫᱟᱠᱟᱭᱟᱠᱚ᱾ ᱵᱟᱝ ᱫᱟᱠᱟᱭᱟᱠᱚ? ᱤᱥᱠᱩᱞ ᱫᱟᱠᱟ ᱠᱟᱱᱟ᱾ ᱤᱥᱠᱩᱞ ᱫᱟᱠᱟ ᱠᱟᱱᱟ? ᱦᱮᱸ᱾ ᱤᱥᱠᱩᱞ ᱨᱮᱠᱚ ᱫᱟᱠᱟᱭᱟ? ᱦᱮᱸ, ᱫᱟᱠᱟ ᱠᱚ᱾ ᱫᱟᱠᱟᱭᱟᱠᱚ ᱟᱵᱚ ᱴᱷᱮᱱ ᱤᱥᱠᱩᱞ ᱫᱟᱠᱟ᱾ ᱮᱭᱮ, ᱮᱭᱮ, ᱵᱟᱝ᱾ ᱮᱭᱮ, ᱮᱭᱮ᱾ ᱦᱮᱸ᱾ ᱦᱳᱭ, ᱟᱨ ᱠᱚᱞᱪᱩᱰᱩᱜ ᱠᱮᱫᱟ᱾ ᱮ ᱵᱟᱵᱟ ᱨᱮ, ᱠᱚᱞᱪᱩᱰᱩᱜ ᱠᱮᱫᱟ᱾ ᱱᱚᱜᱼᱚᱭ ᱧᱮᱞ ᱯᱮ, ᱱᱚᱜᱼᱚᱭ᱾ ᱧᱮᱞᱮᱫ ᱠᱟᱱ ᱜᱮᱭᱟ ᱠᱚ, ᱧᱮᱞᱮᱫ ᱠᱟᱱ ᱜᱮᱭᱟ ᱠᱚ᱾ ᱧᱮᱞ ᱠᱮᱫᱟ ᱠᱚ, ᱟᱭᱢᱟ ᱠᱚ ᱧᱮᱞ ᱠᱮᱫᱟ᱾ ᱱᱚᱜᱼᱚᱭ, ᱱᱚᱜᱼᱚᱭ ᱧᱮᱞ ᱯᱮ, ᱟᱭᱢᱟ ᱠᱚ ᱧᱮᱞ ᱠᱮᱫᱟ᱾ ᱟᱭᱢᱟ ᱠᱚ ᱧᱮᱞ ᱠᱮᱫᱟ, ᱧᱮᱞ ᱠᱮᱫᱟ ᱠᱚ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱜᱮ ᱥᱟᱶᱛᱮ ᱥᱟᱹᱜᱩᱱ ᱥᱮᱛᱟᱜ᱾ ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱤᱢᱟ, ᱧᱮᱞ ᱠᱚ, ᱧᱮᱞ ᱠᱚ, ᱧᱮᱞ ᱠᱚ, ᱧᱮᱞ ᱠᱚ, ᱧᱮᱞ ᱠᱚ᱾ ᱟᱨ ᱪᱟᱞᱟᱣ ᱱᱟᱠᱤᱱ᱾ ᱩᱛᱩ ᱪᱚᱸᱫᱟ ᱦᱩᱭ ᱠᱟᱱᱟ ᱦᱟᱸᱜ, ᱤᱥᱤᱱ ᱜᱚᱫᱚᱜᱼᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱪᱮᱫ ᱠᱚ ᱪᱤᱠᱟᱹ ᱵᱟᱲᱟᱭ ᱦᱩᱭᱩᱜ ᱠᱟᱱᱟ᱾ ᱟᱨ ᱛᱮᱦᱮᱧ ᱫᱚ ᱥᱮᱛᱟᱜ ᱠᱷᱚᱡ ᱜᱮ ᱞᱟᱭᱤᱵᱷ ᱨᱮ ᱦᱮᱡ ᱦᱩᱭ ᱠᱟᱱᱟ, ᱳᱭ 6:30 ᱵᱟᱡᱮ ᱠᱷᱚᱱ ᱜᱮ ᱞᱟᱭᱤᱵᱷ ᱨᱮ ᱦᱮᱡ ᱦᱩᱭ ᱠᱟᱱᱟ᱾ ᱛᱚ ᱟᱹᱰᱤ ᱜᱷᱟᱹᱲᱤᱡ ᱜᱮ ᱦᱩᱭᱩᱜ ᱠᱟᱱᱟ ᱛᱮᱦᱮᱧ ᱱᱤᱛᱚᱝ ᱵᱳᱫᱷᱚᱭ 9 ᱠᱚᱨᱮ 8ᱴᱟ ᱥᱮᱫ ᱛᱮ ᱪᱟᱞᱟᱜ ᱠᱟᱱᱟ ᱯᱨᱟᱭ, ᱚᱸᱰᱮ ᱵᱟᱡᱟᱣ ᱮᱱᱟ᱾ ᱟᱨ ᱴᱟᱭᱢᱤᱝ ᱦᱚᱸ ᱦᱩᱭᱱᱟ ᱟᱹᱰᱤ ᱜᱷᱟᱹᱲᱤᱡ ᱜᱮ᱾ ᱟᱨ ᱰᱷᱮᱨ ᱜᱷᱟᱹᱲᱤᱡ ᱦᱟᱸᱜ ᱞᱟᱭᱤᱵᱷ ᱨᱮ ᱵᱟᱝ ᱛᱟᱦᱮᱸ ᱡᱩᱛᱩᱜ ᱥᱮ ᱵᱟᱝ, ᱛᱚ ᱠᱟᱹᱢᱤ ᱠᱚᱦᱚᱸ ᱢᱮᱱᱟᱜ ᱜᱮᱭᱟ, ᱢᱤᱫ ᱵᱟᱨ ᱠᱟᱹᱢᱤ ᱦᱩᱭᱩᱜᱼᱟ᱾ ᱚᱱᱟᱛᱮ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱚᱱᱛᱮ ᱫᱚ ᱩᱛᱩ ᱪᱚᱸᱫᱟ ᱦᱩᱭ ᱠᱟᱱᱟ, ᱤᱥᱤᱱᱟ ᱦᱟᱸᱜ᱾ ᱟᱨ ᱤᱧ ᱢᱤᱫ ᱫᱷᱟᱣ ᱡᱤᱨᱟᱹᱣ ᱦᱮᱡ ᱞᱮᱱ ᱛᱟᱵᱚᱱ ᱜᱮ᱾ ᱟᱢ ᱨᱚᱲ ᱠᱚ ᱥᱮ᱾ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ᱾ ᱞᱟᱭᱤᱠ ᱛᱟᱵᱚᱱ ᱯᱮ᱾ ᱦᱮᱸ᱾ ᱠᱚᱢᱮᱱᱴ ᱠᱚ ᱛᱟᱵᱚᱱ ᱯᱮ᱾ ᱠᱚᱢᱮᱱᱴ ᱜᱚᱫ ᱛᱟᱵᱚᱱ ᱯᱮ᱾ ᱩᱥᱟᱹᱨᱟ ᱜᱚᱫ ᱛᱟᱵᱚᱱ ᱯᱮ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱨᱟᱹᱥᱩᱱ, ᱨᱟᱹᱥᱩᱱ᱾ ᱤᱭᱟᱹᱭ ᱢᱮ ᱛᱟᱦᱞᱮ, ᱟᱢ ᱫᱚ ᱛᱟᱦᱞᱮ ᱦᱩᱲᱩ ᱤᱭᱟᱹᱭ ᱢᱮ᱾ ᱦᱩᱲᱩ ᱚᱣᱟᱨ ᱢᱮ᱾ ᱠᱚᱲᱟᱭ ᱢᱚᱡᱽ ᱛᱮ ᱡᱩᱡᱷᱤ ᱢᱮ, ᱠᱚᱲᱟᱭ᱾ ᱦᱮᱸ, ᱡᱚᱲᱮᱜ ᱜᱮᱭᱟ ᱛᱚ᱾ ᱤᱭᱟᱹ ᱴᱷᱮᱸᱜᱟ, ᱤᱭᱟᱹ ᱚᱱᱟ ᱠᱟᱰᱜᱮ ᱠᱚ ᱵᱟᱹᱭᱥᱟᱹᱣᱟᱜ ᱢᱮ, ᱤᱭᱟᱹ ᱴᱷᱮᱸᱜᱟ᱾ ᱟᱨ ᱵᱟᱹᱭᱥᱟᱹᱣ ᱧᱚᱜ ᱠᱚᱨᱮ ᱠᱚᱲᱟ ᱛᱩᱞ ᱧᱚᱜ ᱜᱮᱭᱟ᱾ ᱠᱚᱢ ᱜᱮ ᱢᱮᱱᱟᱜᱼᱟ, ᱜᱮᱫ ᱤᱧ ᱪᱟᱞᱟᱜ ᱠᱟᱱ ᱛᱤᱧᱟᱹ᱾ ᱠᱮᱞᱦᱟ ᱞᱟᱜᱟᱣ ᱢᱮ, ᱛᱩᱞ ᱠᱟᱱᱟ, ᱠᱮᱞᱦᱟ ᱞᱟᱜᱟᱣ ᱢᱮ᱾ ᱚᱠᱟ ᱥᱮᱫ ᱠᱮᱞᱦᱟ ᱢᱟ ᱛᱩᱞ? ᱡᱮᱱᱚ ᱧᱩᱨᱦᱩᱜ ᱦᱚᱪᱚ ᱠᱮᱫ ᱢᱮ᱾ ᱤᱧ ᱠᱚᱢ ᱜᱚᱞᱟ ᱠᱚᱜᱮ᱾ ᱤᱧ ᱵᱚᱱᱫᱚ ᱠᱟᱜ᱾ ᱳ ᱵᱟᱵᱟ ᱨᱮ᱾ ᱮᱭ, ᱦᱟᱱᱛᱮ ᱠᱚ ᱥᱮ᱾ অমিত কুমার হালদার, ভাই কেমন আছো? আগে আমি জিজ্ঞেস করি, তারপরে তোমার কমেন্ট পড়বো। আজকে ধরা বেশি হচ্ছে না কেন? একটু বেশি করো। ধরা বেশি হচ্ছে না বলতে কিছু বুঝতে পারলাম না। রান্না নাকি? আজকে রান্না একটু বেশি করে হচ্ছে, চলে এসো, কোনো চাপ নেই। আর কেমন আছো কমেন্টে একটু জানাও। অসিত কুমার হালদার, দুদিন ধরে তোমার সঙ্গে কথা হয়নি, আর এই দুদিন খুব চাপাচাপি একটু ছিলাম, তার জন্য লাইভে একটু আসার প্রবলেম হচ্ছিল। আর তাড়াতাড়ি কমেন্ট করো, কেননা অনেকক্ষণ ধরে লাইভে রয়েছি, প্রায় 1.5 ঘন্টা হয়ে গেছে, 1.5 ঘন্টা উপর হতে চললো, তার জন্য লাইভটা এখন শেষের দিকে প্রায় নিয়ে যেতে হচ্ছে। আর কেমন আছো কমেন্টে জানাও অবশ্যই, তাড়াতাড়ি করো। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱨ ᱥᱟᱶᱛᱮ ᱥᱟᱹᱜᱩᱱ ᱥᱮᱛᱟᱜ, ᱪᱮᱫ ᱞᱮᱠᱟ ᱢᱮᱱᱟᱜ ᱟᱠᱟᱫ ᱯᱮᱭᱟ ᱠᱚᱢᱮᱱᱴ ᱨᱮ ᱞᱟᱹᱭ ᱜᱚᱫ ᱢᱮ᱾ অসিত কুমার হালদার বলছে, ধোঁয়া না হলে থাকতে ভালো লাগে না। আচ্ছা, ধোঁয়া হচ্ছে তো, একটু আগে এলে তাহলে ধোঁয়া আরো বেশি দেখতে পেতে। আজকে ধোঁয়া, আজ রান্না প্রায় শেষের দিকে, তার জন্য আজকে এখন আর ধোঁয়া দেখতে হবে না। ধোঁয়া হচ্ছিল। কিছুক্ষণ আগে ধোঁয়া হচ্ছিল, ধোঁয়াটা দেখতে পাবে। ধোঁয়াটা দেখতে পেলে না তো, আর একটু আগে আসতে হতো। হ্যাঁ, ᱪᱤᱝᱠᱟᱫᱟᱢ᱾ আর কেমন আছো ভাই? তাড়াতাড়ি কমেন্ট করো। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱛᱮ᱾ আর রান্না প্রায় হয়ে এসছে, তার জন্য ধোঁয়া আর দেখতে হবে না। ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ আমি ধোঁয়া বাই ᱧᱮᱞ ᱮᱫᱟ, ᱫᱷᱳᱸᱣᱟ᱾ ওই একটু একটু ধোঁয়া হচ্ছে ভাই, দেখতে পাচ্ছ? তরকারি ধোঁয়া হচ্ছে। তরকারির ধোঁয়া। রান্নার ধোঁয়া উঠছে আজকে। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫᱟᱜ ᱥᱮ ᱵᱟᱝ ᱟᱹᱰᱤ ᱜᱷᱟᱹᱲᱤᱡ ᱦᱩᱭᱱᱟ ᱞᱟᱭᱤᱵᱷ ᱨᱮ ᱛᱟᱦᱮᱸ ᱦᱩᱭ ᱠᱟᱱᱟ ᱟᱹᱰᱤ ᱜᱷᱟᱹᱲᱤᱡ ᱨᱮᱜᱮ᱾ ᱟᱨ ᱟᱫᱷᱟ ᱱᱟ ᱟᱨ ᱮᱱᱟᱱ ᱠᱷᱚᱡ ᱜᱮ ᱛᱟᱦᱮᱸ ᱠᱟᱱᱟ ᱟᱡᱠᱮ᱾ আচ্ছা, অসিত কুমার হালদার কমেন্ট করেছে, আজকে বাইরের উনুনটাকে মারছো না? হ্যাঁ, মারবো, এরপরে চালু করবো, বাইরের উনুনটাকে এরপরে মারবো। হ্যাঁ, আজকে একটু বেলা করে ওখানে মারা হবে, বাইরের উনুনটাকে একটু বেলা করে আজকে মারবো দেখি। তার জন্য লাইভে ওটা বাইরের উনুনটাকে লাইভে নিয়ে আসবো না, কেননা বাইরের উনুন ওই জন্য লাইভে আনা যাবে না, ওটা বেশি ধোঁয়া হয়ে যায়, বেশি। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱟᱹᱰᱤ ᱜᱷᱟᱹᱲᱤᱡ ᱞᱟᱭᱤᱵᱷ ᱨᱮ ᱦᱮᱡ ᱦᱩᱭᱱᱟ᱾ ᱦᱮᱸ, ᱦᱩᱭᱱᱟ, ᱞᱟᱭᱤᱵᱷ ᱨᱮᱦᱚᱸ ᱟᱹᱰᱤ ᱜᱷᱟᱹᱲᱤᱡ ᱦᱮᱡ ᱦᱩᱭᱱᱟ, ᱥᱮᱛᱟᱜ ᱠᱷᱚᱡ ᱜᱮ ᱦᱮᱡ ᱦᱩᱭ ᱠᱟᱱᱟ᱾ ᱟᱹᱰᱤ ᱜᱷᱟᱹᱲᱤᱡ ᱥᱚᱢᱚᱭ ᱵᱟᱹᱱᱩᱜ ᱠᱟᱫᱟ᱾ ᱟᱨ ᱢᱩᱪᱟᱹᱫ ᱥᱮᱫ ᱜᱮ ᱤᱫᱤ ᱦᱩᱭᱩᱜ ᱠᱟᱱᱟ ᱞᱟᱭᱤᱵᱷ, ᱪᱮᱫᱟᱜ ᱥᱮ ᱵᱟᱝ ᱱᱤᱛᱚᱝ ᱠᱟᱹᱢᱤ ᱠᱚ ᱢᱮᱱᱟᱜ ᱠᱟᱫᱟ ᱦᱟᱸᱜ᱾ 8:30ᱴᱟ ᱜᱟᱱ, 9ᱴᱟ ᱵᱟᱡᱟᱜ ᱛᱮ ᱪᱟᱞᱟᱜ ᱠᱟᱱᱟ᱾ ᱥᱮᱛᱟᱜ 6ᱴᱟ, 6:30ᱴᱟ ᱠᱷᱚᱱ ᱥᱴᱟᱨᱴ ᱦᱩᱭ ᱠᱟᱱᱟ, ᱮᱦᱚᱵ ᱦᱩᱭ ᱠᱟᱱᱟ᱾ ᱟᱨ ᱪᱟᱨᱡᱽ ᱦᱚᱸ ᱰᱷᱮᱨ ᱵᱟᱹᱱᱩᱜ ᱠᱟᱫᱟ᱾ ᱪᱟᱵᱟ ᱴᱷᱤᱠ, ᱦᱚᱞᱟ ᱦᱚᱸ ᱪᱟᱨᱡᱽ ᱵᱟᱝ ᱵᱮᱥ ᱞᱮᱱᱟ, ᱛᱮᱦᱮᱧ ᱦᱚᱸ ᱪᱟᱨᱡᱽ ᱵᱟᱝ ᱦᱩᱭ ᱞᱮᱱᱟ᱾ ᱟᱨ ᱵᱚᱱᱫᱚ ᱵᱮᱥᱤ᱾ ᱵᱟᱝ, ᱵᱟᱝ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱨ ᱞᱟᱭᱤᱵᱷ ᱨᱮ ᱟᱥᱟᱨ ᱡᱚᱱᱱᱚ ᱠᱤ ᱚᱢᱤᱛ ᱠᱩᱢᱟᱨ, ᱚᱢᱤᱛ ᱠᱩᱢᱟᱨ ᱦᱟᱞᱫᱟᱨ, ᱞᱟᱭᱤᱵᱷ ᱨᱮ ᱟᱥᱟᱨ ᱡᱚᱱᱱᱚ ᱚᱥᱚᱝᱠᱷᱚ ᱫᱷᱚᱱᱱᱚᱵᱟᱫ᱾ আর তাড়াতাড়ি কমেন্ট করো, কেননা লাইভ আজকে শেষের দিকে প্রায়, আর বেশিক্ষণ থাকলে হবে না। প্রায় 1.5 ঘন্টা হতে চললো লাইভে। আচ্ছা। ᱜᱮᱫ ᱢᱮᱥᱮ, ᱚᱠᱚᱭ ᱦᱤᱡᱩᱜ ᱛᱮᱠᱚ ᱛᱟᱦᱮᱸ᱾ ᱟᱨ ᱛᱮᱦᱮᱧ ᱫᱚ ᱞᱟᱭᱤᱵᱷ ᱫᱚ ᱱᱚᱰᱮ ᱜᱮᱞᱮ ᱢᱩᱪᱟᱹᱫᱮᱫ ᱠᱟᱱᱟ᱾ ᱦᱮᱸ, ᱱᱩᱭᱟᱠᱚ᱾ ᱟᱨ ᱛᱮᱦᱮᱧ ᱫᱚ ᱞᱟᱭᱤᱵᱷ ᱫᱚ ᱱᱚᱰᱮ ᱜᱮᱞᱮ ᱢᱩᱪᱟᱹᱫᱮᱫ ᱠᱟᱱᱟ᱾ ᱟᱨ ᱥᱟᱱᱟᱢ ᱠᱚᱜᱮ ᱢᱚᱡᱽ ᱛᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱵᱟᱨ ᱦᱟᱸᱜ ᱜᱟᱯᱟ ᱧᱟᱯᱟᱢ ᱦᱩᱭᱩᱜᱼᱟ᱾ ᱜᱟᱯᱟ ᱦᱚᱸ ᱴᱷᱤᱠ ᱥᱮᱛᱟᱜ ᱵᱮᱲᱟ ᱠᱷᱚᱱ ᱜᱮ ᱞᱟᱭᱤᱵᱷ ᱮᱦᱚᱵᱚᱜᱼᱟ, ᱥᱮᱛᱟᱜ 6:30ᱴᱟ ᱠᱷᱚᱱ, ᱦᱮᱸ, 6 ᱵᱟᱡᱮ ᱠᱷᱚᱱ, 6 ᱵᱟᱡᱮ ᱵᱟᱝᱠᱷᱟᱱ 6:30 ᱵᱟᱡᱮ ᱠᱷᱚᱱ ᱞᱟᱭᱤᱵᱷ ᱥᱴᱟᱨᱴ ᱦᱩᱭᱩᱜᱼᱟ ᱜᱟᱯᱟ ᱦᱟᱸᱜ ᱥᱮᱛᱟᱜ ᱠᱷᱚᱱ ᱜᱮ᱾ ᱮᱨᱯᱚᱨ ᱠᱷᱚᱱ ᱫᱚ ᱥᱮᱛᱟᱜ ᱵᱮᱲᱟ ᱜᱮ ᱞᱟᱭᱤᱵᱷ ᱫᱚ ᱵᱮᱱᱟᱣ ᱞᱤᱧ ᱪᱮᱥᱴᱟᱭᱮᱫᱟ᱾ ᱢᱤᱫ ᱜᱷᱟᱹᱲᱤ ᱥᱮᱛᱟᱜ ᱞᱮᱫᱟ, ᱢᱤᱫ ᱜᱷᱟᱹᱲᱤ ᱫᱚ ᱛᱤᱠᱤᱱ ᱞᱮᱫᱟ, ᱢᱤᱫ ᱜᱷᱟᱹᱲᱤ ᱫᱚ ᱟᱹᱭᱩᱵ ᱞᱮᱫᱟ᱾ ᱟᱹᱭᱩᱵ ᱫᱚ ᱧᱤᱫᱟᱹ, ᱟᱹᱭᱩᱵ ᱫᱚ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱹᱰᱤ ᱜᱮ ᱞᱟᱭᱤᱵᱷ ᱨᱮ ᱦᱮᱡ ᱦᱩᱭᱱᱟ᱾ ᱯᱨᱚᱵᱞᱮᱢ ᱦᱩᱭᱩᱜᱼᱟ ᱥᱮ᱾ ᱟᱨ ᱱᱟᱯᱟᱭ ᱜᱮ ᱛᱟᱦᱮᱱ ᱛᱟᱵᱚᱱ ᱯᱮ, ᱚᱱᱠᱟ ᱜᱮ ᱥᱟᱯᱳᱨᱴ ᱮᱢᱟᱞᱤᱧ ᱯᱮ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱵᱟᱭ ᱵᱟᱭ, ᱴᱟᱴᱟ᱾ ᱟᱢ ᱴᱟᱴᱟᱭ ᱢᱮ᱾ ᱟᱢ ᱚᱸᱰᱮ ᱜᱤᱫᱽᱨᱟᱹ, ᱟᱞᱮ ᱜᱤᱫᱽᱨᱟᱹ ᱦᱚᱯᱚᱱ ᱴᱟᱴᱟ ᱠᱚᱨ, ᱴᱟᱴᱟ ᱠᱚᱨ, ᱴᱟᱴᱟ ᱠᱚᱨ᱾ ᱤᱭᱳ ᱟᱪᱪᱷᱟ, ᱵᱟᱵᱟ ᱨᱮ᱾ ᱴᱟᱴᱟ᱾ ᱢᱩᱪᱟᱹᱫ ᱠᱚᱞᱮ ᱢᱩᱪᱟᱹᱫ᱾